ᱰᱟᱠᱛᱟᱨ ᱫᱷᱚᱱᱤ ᱥᱚᱨᱮᱱ ᱢᱮᱱ ᱞᱮᱠᱷᱟᱡ, ᱢᱟᱱᱮ ᱤᱱᱴᱟᱨᱱᱮᱥᱱᱟᱞ ᱟᱢ ᱢᱤᱫᱴᱮᱡ ᱧᱩᱛᱩᱢᱟᱱ ᱦᱚᱲ ᱠᱟᱱᱟᱢ ᱟᱨ ᱱᱚᱝᱠᱟᱱ ᱤᱱᱴᱮᱞᱮᱠᱪᱩᱣᱟᱞ᱾ ᱦᱮᱸ, ᱟᱞᱮ ᱡᱚᱠᱷᱚᱱ ᱡᱩᱣᱟᱹᱱ ᱠᱚᱞᱮ ᱛᱟᱦᱮᱸᱭᱟ, ᱠᱚᱞᱮᱡᱽ ᱠᱚᱨᱮᱞᱮ ᱯᱟᱲᱦᱟᱣᱟ, ᱩᱱ ᱫᱚ ᱟᱢᱟᱜ ᱧᱩᱛᱩᱢ ᱞᱮ ᱟᱸᱡᱚᱢᱟ ᱮᱵᱚᱝ ᱠᱚ ᱢᱮᱱᱟ ᱡᱮ ᱵᱟᱝᱟ, ᱮᱠᱫᱚᱢ ᱚᱠᱟᱨᱮ ᱞᱚᱱᱰᱚᱱ, ᱚᱠᱟᱨᱮ ᱟᱢᱮᱨᱤᱠᱟ ᱨᱮᱭᱟᱜ ᱞᱤᱵᱷᱟᱨᱯᱩᱞ, ᱟᱨ ᱵᱚᱞᱮ ᱫᱩᱢᱠᱟᱹ ᱡᱤᱞᱟᱹ ᱨᱤᱱ, ᱫᱩᱢᱠᱟᱹ ᱨᱤᱱ ᱢᱤᱫᱴᱮᱱ ᱥᱟᱫᱷᱟᱨᱚᱱ ᱯᱚᱨᱤᱵᱟᱨ ᱠᱷᱚᱡᱟᱜ ᱚᱞᱚᱜ ᱯᱟᱲᱦᱟᱣ ᱠᱟᱛᱮ ᱟᱢ ᱢᱤᱫᱴᱮᱡ ᱟᱢᱮᱨᱤᱠᱟᱢ ᱥᱮᱴᱮᱨᱮᱱᱟ ᱟᱨ ᱱᱤᱛᱚᱝ ᱚᱸᱰᱮ ᱛᱟᱦᱮᱸ ᱠᱟᱛᱮ ᱦᱚᱸ ᱟᱵᱚᱣᱟᱜ ᱡᱟᱱᱟᱢ ᱫᱤᱥᱚᱢ ᱵᱷᱟᱨᱚᱛ ᱫᱤᱥᱚᱢ, ᱟᱵᱚᱣᱟᱜ ᱡᱟᱱᱟᱢ ᱫᱤᱥᱚᱢ ᱡᱷᱟᱲᱠᱷᱚᱸᱰ ᱫᱤᱥᱚᱢ, ᱫᱩᱢᱠᱟᱹ ᱫᱤᱥᱚᱢ, ᱱᱚᱜᱼᱚᱭ ᱡᱮ ᱱᱚᱣᱟ ᱩᱢᱮᱨ ᱦᱩᱭᱱᱟ ᱟᱨ ᱟᱢᱟᱜ ᱦᱚᱲ ᱠᱚ ᱦᱤᱨᱤ ᱦᱤᱯᱤᱨᱤ ᱥᱮᱸᱫᱽᱨᱟ ᱧᱟᱢᱮᱫ ᱠᱚᱣᱟᱢ, ᱚᱠᱟᱨᱮ ᱱᱮᱯᱟᱞ ᱨᱮ ᱢᱮᱱᱟᱜ ᱯᱮ ᱦᱚᱲ, ᱚᱠᱟᱨᱮ ᱟᱥᱟᱢ ᱪᱟᱭ ᱵᱟᱜᱟᱱ ᱨᱮ ᱢᱮᱱᱟᱜ ᱯᱮ, ᱚᱠᱟᱨᱮ ᱵᱟᱝᱞᱟᱫᱮᱥ ᱨᱮ ᱢᱮᱱᱟᱜ ᱯᱮ, ᱚᱠᱟᱨᱮ ᱩᱲᱤᱥᱥᱟ, ᱚᱠᱚᱭ ᱫᱚ ᱟᱹᱫᱤᱵᱟᱹᱥᱤ IAS IPS ᱟᱠᱟᱱᱟᱭ, ᱚᱠᱚᱭ ᱫᱚᱭ ᱨᱟᱡᱽᱡᱚᱯᱟᱞ ᱮᱱᱟ ᱫᱨᱳᱯᱚᱫᱤ ᱢᱩᱨᱢᱩ, ᱚᱠᱚᱭ ᱡᱮ ᱨᱟᱥᱴᱨᱚᱯᱚᱛᱤ ᱮᱱᱟᱭ, ᱱᱚᱜᱼᱚᱭ ᱡᱮ ᱟᱢᱟᱜ ᱠᱷᱳᱡᱽ ᱠᱷᱚᱵᱚᱨᱮᱢ ᱦᱟᱛᱟᱣ ᱮᱫᱟ, ᱥᱮᱸᱫᱽᱨᱟ ᱧᱟᱢᱮᱫ ᱠᱚᱣᱟ, ᱱᱚᱣᱟ ᱞᱟᱹᱜᱤᱫ ᱫᱚ ᱟᱹᱰᱤ ᱟᱹᱰᱤ ᱥᱟᱨᱦᱟᱣ᱾ ᱟᱫᱚ ᱢᱟᱥᱮ ᱱᱤᱛᱚᱝ ᱫᱚ ᱚᱠᱟ ᱯᱟᱨᱯᱟᱥ ᱛᱮ ᱱᱤᱭᱟᱹ ᱫᱷᱟᱣ ᱦᱤᱡᱩᱜ ᱨᱮᱭᱟᱜ ᱯᱨᱳᱜᱨᱟᱢ? ᱥᱟᱱᱟᱢ ᱠᱷᱚᱱ ᱞᱟᱦᱟ ᱟᱹᱰᱤ ᱟᱹᱰᱤ ᱥᱟᱨᱦᱟᱣ, ᱠᱚᱢ ᱥᱮ ᱠᱚᱢ ᱱᱤᱛ ᱦᱟᱹᱵᱤᱡ ᱯᱮ ᱫᱤᱥᱟᱹᱭᱮᱫᱤᱧ ᱜᱮᱭᱟ᱾ ᱢᱮᱱᱠᱷᱟᱱ ᱚᱱᱟ ᱞᱟᱦᱟ ᱛᱷᱚᱲᱟ ᱵᱨᱤᱯᱷᱞᱤ ᱤᱧᱟᱹᱜ ᱵᱟᱵᱚᱫ ᱛᱤᱧ ᱞᱟᱹᱭ ᱟᱯᱮᱭᱟ᱾ ᱟᱫᱚ ᱤᱧ ᱫᱚ ᱟᱹᱰᱤ ᱢᱟᱨᱮ ᱦᱚᱲ ᱠᱟᱹᱱᱟᱹᱧ᱾ ᱱᱚᱣᱟ ᱤᱝᱨᱮᱡᱽ ᱨᱟᱡᱽ ᱠᱚ ᱛᱟᱦᱮᱸ ᱠᱟᱱ ᱩᱱ ᱡᱚᱠᱷᱟᱡ ᱨᱮᱱ ᱠᱟᱹᱱᱟᱹᱧ᱾ ᱟᱨ in fact, ᱟᱹᱵᱤᱱᱟᱜ ᱡᱚᱱᱢᱚ ᱫᱚ ᱚᱠᱟ ᱥᱮᱨᱢᱟ ᱨᱮ? 1935 ᱨᱮ᱾ ᱵᱟᱯ ᱨᱮ ᱵᱟᱯ ᱨᱮ᱾ 35 ᱨᱮ ᱦᱩᱭ ᱞᱮᱱᱟ᱾ ᱩᱱ ᱡᱚᱠᱷᱟᱡ ᱫᱚ ᱟᱵᱚ ᱮᱨᱤᱭᱟ ᱨᱮ, ᱥᱟᱱᱛᱷᱟᱞ ᱯᱟᱨᱜᱟᱱᱟ ᱮᱨᱤᱭᱟ ᱨᱮ ᱥᱮ ᱡᱷᱟᱲᱠᱷᱚᱸᱰ ᱢᱟ ᱚᱱᱛᱮ ᱵᱟᱝ ᱛᱟᱦᱮᱸ ᱠᱟᱱ, ᱵᱤᱦᱟᱨ ᱛᱟᱦᱮᱸ ᱠᱟᱱ, ᱢᱮᱱᱠᱷᱟᱱ ᱟᱵᱚ ᱮᱞᱟᱠᱟ ᱨᱮᱫᱚ ᱥᱠᱩᱞ ᱠᱚ ᱦᱚᱸ ᱵᱟᱝ ᱛᱟᱦᱮᱸ ᱠᱟᱱᱟ᱾ ᱠᱚᱞᱮᱡᱽ ᱫᱚ ᱢᱤᱫᱴᱮᱡ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱡᱟᱦᱟᱸ ᱞᱮᱠᱟᱛᱮ ᱴᱷᱮᱞᱟ ᱴᱷᱮᱞᱤ ᱠᱟᱛᱮ ᱡᱤᱞᱟᱹ ᱥᱠᱩᱞ ᱤᱧ ᱥᱮᱴᱮᱨ ᱮᱱᱟ, ᱟᱹᱛᱩ ᱨᱮᱭᱟᱜ ᱥᱠᱩᱞ᱾ ᱡᱤᱞᱟᱹ ᱥᱠᱩᱞ ᱫᱚ 10ᱣᱟᱜ ᱠᱞᱟᱥ ᱤᱧ ᱥᱮᱴᱮᱨ ᱮᱱᱟ᱾ ᱟᱨ ᱩᱱ ᱚᱱᱟ ᱡᱤᱞᱟᱹ ᱥᱠᱩᱞ ᱥᱮᱴᱮᱨ ᱠᱟᱛᱮ ᱜᱮ ᱤᱧᱟᱹᱜ ᱵᱩᱫᱽᱫᱷᱤ ᱫᱚ ᱢᱤᱫᱴᱮᱡ ᱵᱟᱲᱦᱟᱣ ᱮᱱᱟ ᱥᱮ ᱢᱮᱫ ᱦᱚᱸ ᱢᱟᱨᱥᱟᱞ ᱮᱱᱟ᱾ ᱪᱤᱠᱟᱹᱛᱮ ᱚᱱᱟ ᱫᱚ ᱦᱩᱭᱱᱟ, ᱯᱮᱭᱟ ᱦᱟᱭ ᱥᱠᱩᱞ ᱛᱟᱦᱮᱸ ᱠᱟᱱᱟ ᱚᱱᱟ ᱡᱟᱢᱟᱱᱟ ᱨᱮ, ᱫᱩᱢᱠᱟ, ᱫᱮᱣᱜᱷᱚᱨ ᱟᱨ ᱜᱚᱰᱰᱟ᱾ ᱚᱱᱟ ᱡᱟᱢᱟᱱᱟ ᱨᱮᱫᱚ ᱡᱤᱞᱟᱹ ᱨᱮᱠᱚ ᱞᱟᱹᱴᱩ ᱥᱟᱨ ᱠᱚ ᱛᱟᱦᱮᱱ ᱠᱟᱱ ᱛᱟᱦᱮᱸ ᱯᱮᱭᱟ, DC ᱥᱟᱦᱮᱵᱽ, ᱤᱱᱟᱹ ᱠᱟᱛᱮ SP ᱥᱟᱦᱮᱵᱽ ᱟᱨ ᱥᱤᱵᱤᱞ ᱥᱟᱨᱡᱚᱱ᱾ ᱩᱱᱠᱩ ᱫᱚ ᱢᱟᱹᱦᱱᱟᱹ ᱨᱮ ᱢᱤᱫ ᱪᱷᱚᱴ ᱠᱚ ᱦᱤᱡᱩᱜ ᱠᱟᱱ ᱛᱟᱦᱮᱸᱫ ᱥᱠᱩᱞ ᱨᱮ, ᱟᱨ ᱠᱚ ᱜᱟᱞᱢᱟᱨᱟᱣ ᱠᱟᱛᱮ ᱠᱚ ᱪᱟᱞᱟᱜ ᱠᱟᱱ ᱛᱟᱦᱮᱸᱫ᱾ ᱟᱪᱪᱷᱟ᱾ ᱟᱞᱮ ᱠᱚ ᱥᱟᱶ ᱛᱮᱫᱚ ᱵᱟᱠᱚ ᱜᱟᱞᱢᱟᱨᱟᱣ ᱠᱟᱱ ᱛᱟᱦᱮᱸᱫ᱾ ᱟᱫᱚ ᱩᱱᱠᱩ ᱧᱮᱞ ᱠᱟᱛᱮ ᱤᱧ ᱫᱚ ᱚᱠᱚᱭᱴᱟᱜ ᱮ ᱤᱢᱯᱨᱮᱥ ᱠᱤᱫᱤᱧᱟ, ᱛᱚ ᱥᱤᱵᱤᱞ ᱥᱟᱨ᱾ ᱟᱪᱪᱷᱟ᱾ ᱟᱨ ᱥᱤᱵᱤᱞ ᱥᱟᱨ ᱫᱚ ᱪᱮᱫᱟᱜ ᱮ ᱤᱢᱯᱨᱮᱥ ᱠᱤᱫᱤᱧᱟ? ᱩᱱᱤ ᱫᱚ ᱧᱩᱛᱩᱢ ᱞᱟᱦᱟᱨᱮ ᱵᱟᱨᱭᱟ ᱟᱠᱷᱚᱨ ᱛᱟᱦᱮᱸ ᱠᱟᱱ ᱛᱟᱭᱟ, ᱰᱟᱠᱛᱚᱨ DR, ᱟᱨ ᱢᱩᱪᱟᱹᱫ ᱨᱮ ᱯᱩᱱᱭᱟ MBBS᱾ ᱟᱫᱚ ᱤᱧ ᱦᱚᱸ ᱚᱱᱠᱟ ᱚᱞᱚᱜ ᱥᱟᱱᱟ ᱠᱤᱫᱤᱧᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱤᱭᱟᱹᱛᱮ ᱢᱚᱱᱮ ᱛᱤᱧ ᱴᱷᱤᱠ ᱠᱮᱫᱟ, ᱴᱷᱤᱠ ᱜᱮᱭᱟ, ᱰᱟᱠᱛᱚᱨᱤᱧ ᱵᱮᱱᱟᱜᱼᱟ᱾ ᱪᱤᱠᱟᱹᱛᱤᱧ ᱵᱮᱱᱟᱜᱼᱟ? ᱞᱟᱦᱟ ᱯᱟᱲᱦᱟᱣ ᱦᱩᱭᱩᱜᱼᱟ, ᱥᱟᱭᱮᱱᱥ ᱯᱟᱲᱦᱟᱣ ᱦᱩᱭᱩᱜᱼᱟ᱾ ᱟᱫᱚ ᱯᱟᱹᱦᱤᱞ ᱢᱟ ᱥᱟᱱᱛᱟᱲ ᱢᱟ ᱠᱚᱞᱮᱡᱽ ᱫᱚ ᱢᱤᱫᱴᱮᱡ ᱦᱚᱸ ᱵᱟᱝ ᱛᱟᱦᱮᱸ, ᱱᱤᱭᱟᱨᱮᱥᱴ ᱣᱟᱡᱽ ᱵᱷᱟᱜᱚᱞᱯᱩᱨ᱾ ᱟᱫᱚ ᱢᱮᱱ ᱠᱮᱫᱟ, ᱵᱷᱟᱜᱚᱞᱯᱩᱨ ᱡᱩᱫᱤᱧ ᱪᱟᱞᱟᱜ ᱠᱷᱟᱱ ᱫᱚ ᱚᱱᱟ ᱠᱷᱚᱱ ᱪᱮᱫᱟᱜ ᱯᱟᱴᱱᱟ ᱵᱟᱹᱧ ᱪᱟᱞᱟᱜᱼᱟ? ᱚᱱᱟ ᱫᱚ ᱠᱮᱯᱤᱴᱚᱞ ᱟᱠᱟᱱᱟ, ᱯᱞᱮᱥ ᱚᱯᱷ ᱮᱠᱥᱮᱞᱮᱱᱥ ᱞᱟᱨᱱᱤᱝ ᱨᱮᱭᱟᱜ ᱠᱟᱱᱟ᱾ ᱟᱫᱚ ᱥᱟᱭᱮᱱᱥ ᱠᱚᱞᱮᱡᱽ ᱨᱮ ᱦᱩᱭᱮᱱ ᱛᱤᱧᱟ᱾ ᱫᱩᱢᱠᱟ ᱨᱮ? ᱵᱟᱝ, ᱯᱟᱴᱱᱟ᱾ ᱟᱪᱪᱷᱟ, ᱯᱟᱴᱱᱟ ᱨᱮ᱾ ᱦᱮᱸ, ᱥᱟᱭᱮᱱᱥ ᱠᱚᱞᱮᱡᱽ ᱟᱹᱰᱤᱧ ᱠᱩᱥᱤᱭᱮᱱᱟ, ᱥᱟᱭᱮᱱᱥ ᱠᱚᱞᱮᱡᱽ᱾ Science college, ᱦᱮᱸ᱾ ᱢᱮᱱᱠᱷᱟᱱ ᱛᱟᱭᱚᱢ ᱛᱮᱫᱚᱧ ᱵᱟᱰᱟᱭ ᱠᱮᱫᱟ, ᱵᱚᱞᱮ ᱤᱧ ᱫᱚ ᱵᱟᱭᱳᱞᱚᱡᱤ ᱨᱮᱫᱚ ᱵᱟᱝ ᱦᱩᱭ ᱞᱮᱱ ᱛᱤᱧᱟ᱾ ᱟᱨ ᱰᱟᱠᱛᱚᱨ ᱵᱮᱱᱟᱣ ᱞᱟᱹᱜᱤᱫ ᱫᱚ ᱵᱟᱭᱳᱞᱚᱡᱤ ᱟᱹᱰᱤ ᱡᱳᱨ ᱜᱮᱭᱟ᱾ ᱟᱫᱚ ᱚᱱᱟ ᱫᱚ ᱢᱮᱛᱷᱟᱢᱮᱴᱤᱠᱥ ᱨᱮ ᱦᱩᱭᱮᱱᱟ᱾ ᱟᱪᱪᱷᱟ᱾ ᱟᱫᱚ ᱯᱨᱤᱱᱥᱤᱯᱟᱞ ᱴᱷᱮᱱ ᱪᱟᱞᱟᱣ ᱮᱱᱟ, ᱱᱤᱛ ᱦᱚᱸᱧ ᱫᱤᱥᱟᱹᱭᱟ, ᱧᱩᱛᱩᱢ ᱯᱨᱚᱡᱟ ᱥᱟᱨ, ᱟᱹᱰᱤ ᱨᱟᱹᱭᱤᱥ ᱠᱟᱱᱟ᱾ ᱩᱱᱤ ᱴᱷᱮᱱ ᱪᱟᱞᱟᱜ ᱢᱮ, ᱫᱩᱲᱩᱵ ᱠᱟᱛᱮ ᱜᱟᱞᱢᱟᱨᱟᱣ ᱦᱩᱭᱩᱜ ᱜᱮᱭᱟ᱾ ये क्या बात है जी? कि सर, हम तो डॉक्टर बनना चाहते हैं, लेकिन हमारा मैथमेटिक्स में हुआ। ᱟᱫᱚ ᱟᱹᱰᱤ ᱢᱚᱡᱽ ᱮ ᱵᱩᱡᱷᱟᱹᱣ ᱠᱮᱫᱟ, ᱴᱷᱤᱠ ᱦᱮ ᱡᱤ, ᱵᱚᱦᱩᱛ ᱞᱳᱜ ᱪᱷᱳᱲ ᱫᱮᱛᱟ ᱦᱮ, ᱦᱳ ᱡᱟᱭᱮᱜᱟ, ᱦᱳ ᱡᱟᱭᱮᱜᱟ᱾ ᱚᱱᱠᱟ ᱚᱱᱠᱟ 6 ᱢᱟᱹᱦᱱᱟᱹᱧ ᱵᱤᱛᱟᱹᱣ ᱠᱮᱫᱟ᱾ जब भी सुनते थे कोई छोड़ा, फिर गिड़गिड़ा के जाते थे, बैठा के समझाते थे, ठीक है जी, छोड़ा तो है, लेकिन देखो, वो भी चाहता है या वो भी चाहता है, उसका नंबर तुमसे ᱵᱮᱥᱤ ᱦᱮ, ᱚᱱᱠᱟᱛᱮ ᱵᱟᱝ ᱦᱩᱭ ᱞᱮᱱ ᱛᱤᱧᱟ᱾ ᱟᱫᱚ 6 ᱢᱟᱹᱦᱱᱟᱹ ᱵᱟᱫ ᱫᱚ ᱤᱧ ᱫᱚ ᱟᱯᱱᱟ ᱵᱚᱨᱤᱭᱟ ᱵᱚᱥᱛᱟ ᱯᱮᱠ ᱠᱟᱛᱮ ᱚᱲᱟᱜ ᱤᱧ ᱨᱩᱣᱟᱹᱲᱮᱱᱟ᱾ ᱟᱪᱪᱷᱟ᱾ ᱟᱛᱳ ᱨᱮᱧ ᱨᱩᱣᱟᱹᱲᱮᱱᱟ᱾ ᱢᱤᱫ ᱵᱚᱪᱷᱚᱨᱤᱧ ᱛᱟᱦᱮᱱᱟ, ᱠᱷᱮᱛᱤ ᱵᱟᱲᱤ ᱠᱤᱭᱮ, ᱤᱱᱠᱞᱩᱰᱤᱝ ᱪᱤᱲᱤᱭᱟ ᱵᱟᱡᱟᱣ ᱠᱟ ᱠᱟᱵᱷᱤ ᱦᱳᱛᱟ ᱱᱟᱦᱤ ᱛᱷᱟ᱾ ᱟᱨ ᱢᱤᱫᱴᱮᱡ ᱯᱳᱥᱴ ᱚᱯᱷᱤᱥ ᱤᱧ ᱠᱷᱩᱞᱟᱹᱣ ᱠᱮᱫᱟ᱾ ᱟᱪᱪᱷᱟ᱾ ᱱᱚᱣᱟ ᱤᱭᱟᱹᱛᱮ ᱚᱱᱟᱧ ᱠᱷᱩᱞᱟᱹᱣ ᱠᱮᱫᱟ, ᱤᱱᱰᱤᱯᱮᱱᱰᱮᱱᱥ ᱛᱟᱭᱚᱢ ᱨᱮ ᱥᱚᱨᱠᱟᱨ ᱠᱷᱚᱡ ᱛᱟᱦᱮᱸ ᱠᱟᱱᱟ, ᱵᱚᱞᱮ, ᱡᱟᱦᱟᱸ ᱯᱟᱨ ᱱᱟᱦᱤ ᱦᱟᱭ, ᱣᱟᱦᱟᱸ ᱠᱳᱭ ᱟᱫᱢᱤ ᱠᱟᱢ ᱠᱟᱨᱱᱮ ᱠᱮ ᱞᱤᱭᱮ ᱟᱨ ᱪᱷᱳᱴᱟ ᱥᱟ ᱠᱟᱢᱨᱟ ᱫᱮᱜᱟ, ᱩᱥᱠᱳ ᱨᱟᱠᱷᱟ ᱡᱟᱭᱮᱜᱟ᱾ ᱟᱫᱚ ᱟᱞᱮ ᱰᱷᱟᱵᱟ ᱨᱮ ᱢᱤᱫᱴᱮᱱ ᱞᱮ ᱵᱮᱱᱟᱣ ᱠᱮᱫᱟ᱾ ᱟᱨ ᱤᱧ ᱢᱮᱱᱫᱟ, "ᱴᱷᱤᱠ ᱜᱮᱭᱟ, ᱟᱢ ᱜᱨᱟᱢ ᱨᱮ᱾" ᱟᱨ 1 ᱥᱟᱞ ᱯᱳᱥᱴ ᱢᱟᱥᱴᱟᱨ ᱤᱧ ᱠᱟᱹᱢᱤ ᱠᱮᱫᱟ᱾ ᱟᱪᱪᱷᱟ᱾ 20 ᱴᱟᱠᱟᱧ ᱧᱟᱢᱮᱫ ᱛᱟᱦᱮᱸᱱᱟ, ᱟᱹᱰᱤ ᱠᱩᱥᱤ᱾ ᱦᱮᱸ, ᱦᱮᱸ, ᱢᱟᱹᱦᱱᱟᱹ, ᱢᱟᱥᱤᱠ ᱵᱮᱛᱚᱱ 20 ᱴᱟᱠᱟ᱾ 20 ᱴᱟᱠᱟ᱾ ᱟᱨ ᱚᱱᱟ ᱛᱟᱭᱚᱢ ᱟᱨᱦᱚᱸ ᱯᱟᱴᱱᱟᱧ ᱪᱟᱞᱟᱣ ᱮᱱᱟ᱾ ᱟᱨ 1 ᱵᱚᱪᱷᱚᱨ ᱵᱟᱫ, ᱟᱨ ᱩᱱ ᱡᱚᱠᱷᱟᱡ ᱥᱟᱱᱥᱠᱨᱤᱛ ᱤᱵᱷᱤᱱᱤᱝ ᱵᱟᱭᱞᱤᱝᱜᱩᱣᱟᱞ ᱠᱞᱟᱥ ᱠᱚ ᱠᱷᱩᱞᱟᱹᱣ ᱠᱟᱫᱟ᱾ ᱦᱮᱸ᱾ ᱚᱱᱟ ᱯᱟᱲᱦᱟᱣ ᱠᱟᱛᱮ ᱰᱟᱠᱛᱟᱨᱤᱧ ᱪᱟᱞᱟᱣ ᱮᱱᱟ, ᱰᱟᱠᱛᱟᱨᱤᱧ ᱵᱮᱱᱟᱣ ᱮᱱᱟ᱾ ᱟᱨ ᱚᱸᱰᱮ ᱩᱱ ᱡᱚᱠᱷᱟᱡ ᱫᱚ ᱯᱷᱟᱨᱥᱴ ᱤᱞᱮᱠᱥᱚᱱ ᱵᱟᱝ ᱛᱟᱦᱮᱸ ᱠᱟᱱᱟ, 52 ᱨᱮ᱾ ᱦᱮᱸ᱾ ᱚᱱᱟ ᱨᱮᱱ ᱫᱚ ᱛᱤᱱᱟᱹᱜ MLA ᱠᱚᱠᱚ ᱛᱟᱦᱮᱸ ᱠᱟᱱᱟ ᱚᱱᱛᱮ ᱟᱵᱚᱨᱮᱱ ᱜᱮ᱾ ᱟᱨ ᱯᱟᱦᱞᱟ ᱯᱚᱞᱤᱴᱤᱠᱟᱞ ᱦᱮᱨᱟᱯᱷᱮᱨᱤ ᱫᱚ ᱮᱦᱚᱵ ᱮᱱᱟ ᱚᱸᱰᱮ ᱜᱮ, ᱚᱱᱟ ᱠᱳᱞᱤᱥᱚᱱ ᱜᱚᱵᱷᱚᱨᱱᱢᱮᱱᱴ ᱠᱚᱝᱜᱨᱮᱥ ᱥᱟᱶ ᱛᱮᱠᱚ ᱵᱮᱱᱟᱣ᱾ ᱟᱫᱚ ᱠᱚ ᱵᱮᱱᱟᱣ ᱞᱮᱫ ᱠᱷᱟᱱ ᱢᱟ ᱟᱵᱚ ᱥᱮᱫ ᱢᱟ ᱥᱟᱱᱟᱢ ᱤᱧ ᱵᱟᱰᱟᱭ ᱟᱠᱟᱫ ᱠᱚ ᱛᱟᱦᱮᱸᱫ, ᱤᱱᱠᱞᱩᱰᱤᱝ ᱣᱮᱞᱯᱷᱮᱭᱟᱨ ᱢᱤᱱᱤᱥᱴᱟᱨ ᱚᱠᱟ ᱫᱚ ᱫᱩᱢᱠᱟᱹ ᱨᱮᱱ ᱮ ᱛᱟᱦᱮᱸ ᱠᱟᱱᱟ, ᱵᱟᱹᱨᱭᱟᱹ ᱦᱮᱢᱵᱨᱚᱢ᱾ ᱟᱪᱪᱷᱟ᱾ ᱟᱫᱚ ᱩᱱ ᱡᱚᱠᱷᱟᱡ ᱫᱚ ᱰᱟᱠᱛᱟᱨ ᱵᱮᱱᱟᱣ ᱠᱟᱛᱮ ᱤᱧ ᱫᱚᱧ ᱠᱟᱹᱡ ᱱᱚᱠᱨᱤᱧ ᱮᱦᱚᱵ ᱟᱠᱟᱫ ᱛᱟᱦᱮᱸᱫ᱾ ᱟᱨ ᱪᱟᱞᱟᱣ ᱮᱱᱟ ᱠᱤ ᱥᱟᱨ ᱥᱩᱱᱮ ᱮᱥᱟ ᱮᱥᱟ ᱵᱟᱛ ᱦᱟᱭ, ᱥᱠᱚᱞᱟᱨᱥᱤᱯ, ᱵᱟᱨᱭᱟ ᱥᱠᱚᱞᱟᱨᱥᱤᱯ ᱛᱟᱦᱮᱸ ᱠᱟᱱᱟ, ᱢᱤᱫᱴᱮᱡ ᱤᱧ ᱧᱟᱢ ᱞᱮᱫᱟ, ᱟᱨ ᱢᱤᱫᱴᱮᱡ ᱨᱟᱸᱪᱤ ᱥᱮᱫ ᱨᱮᱱ ᱠᱩᱲᱤ, ᱥᱳᱵᱷᱟ ᱮᱠᱠᱟ᱾ ᱟᱫᱚ ᱩᱱᱤ ᱫᱚ ᱚᱞᱚᱜ ᱯᱟᱲᱦᱟᱣ ᱫᱚ ᱟᱹᱰᱤ ᱛᱮᱡ ᱜᱮ ᱛᱟᱦᱮᱸ, ᱟᱨ ᱤᱧ ᱫᱚ ᱠᱷᱮᱞᱟ ᱠᱷᱮᱞᱤ ᱦᱚᱲ ᱠᱟᱱ ᱛᱟᱦᱮᱸ, ᱢᱤᱫᱴᱮᱡ ᱯᱨᱚᱭᱟᱥ ᱛᱟᱦᱮᱸ ᱠᱟᱱ ᱛᱤᱧᱟᱹ᱾ ᱚᱱᱠᱟ ᱞᱮᱠᱟᱛᱮ ᱤᱧ ᱫᱚ 65 ᱤᱧ ᱪᱟᱞᱟᱣ᱾ ᱟᱫᱚ ᱪᱟᱞᱟᱣ ᱠᱟᱛᱮ ᱚᱱᱠᱟ ᱛᱟᱦᱮᱸ ᱠᱟᱛᱮ, ᱡᱚᱢ ᱦᱮᱣᱟ ᱠᱟᱛᱮ ᱞᱤᱧ ᱱᱚᱰᱮ ᱜᱮᱞᱤᱧ ᱛᱟᱦᱮᱱᱟ᱾ ᱢᱮᱱᱠᱷᱟᱱ ᱟᱯᱮ ᱥᱮ ᱟᱵᱚ ᱵᱷᱟᱨᱚᱛ ᱨᱮᱱ ᱦᱚᱲ ᱵᱟᱹᱧ ᱦᱤᱲᱤᱧ ᱫᱟᱲᱮᱭᱟᱯᱮ ᱠᱟᱱᱟ᱾ ᱟᱨ ᱚᱱᱟ ᱤᱭᱟᱹᱛᱮ ᱱᱤᱛ ᱦᱟᱹᱵᱤᱡ ᱦᱚᱧ ᱪᱟᱞᱟᱜ ᱦᱤᱡᱩᱜᱼᱟ ᱵᱟᱨᱟᱵᱟᱨ, ᱟᱨ ᱡᱟᱜᱤᱧ ᱫᱟᱲᱮᱭᱟᱜᱼᱟ ᱤᱧ ᱥᱮᱫ ᱠᱷᱚᱱ ᱤᱧ ᱠᱩᱨᱩᱢᱩᱴᱩᱭᱟ᱾ ᱟᱫᱚ ᱢᱚᱴᱟᱢᱩᱴᱤ ᱫᱚ ᱤᱱᱟᱹ ᱠᱟᱱᱟ᱾ ᱱᱚᱣᱟ ᱫᱚ ᱮᱠᱮᱱ ᱤᱧ ᱫᱚ ᱚᱞᱚᱜ ᱯᱟᱲᱦᱟᱣ ᱠᱟᱛᱮ ᱫᱚ ᱵᱟᱹᱧ ᱤᱭᱟᱹ ᱞᱮᱱᱟ, ᱮᱠᱟᱞ ᱯᱤᱭᱳᱨᱞᱤ ᱵᱟᱭ ᱯᱷᱤᱡᱤᱠᱟᱞ ᱮᱯᱷᱟᱨᱴ᱾ ᱟᱪᱪᱷᱟ᱾ ᱚᱱᱟ ᱫᱚ ᱢᱮᱫ ᱢᱟᱨᱥᱟᱞ ᱟᱠᱟᱫᱤᱧ ᱛᱟᱦᱮᱸ, ᱚᱱᱟ ᱤᱧ ᱫᱚᱧ ᱧᱮᱞ ᱧᱟᱢᱮᱫ ᱛᱟᱦᱮᱸ ᱱᱟᱣᱟ ᱱᱟᱣᱟ ᱡᱤᱱᱤᱥ᱾ ᱟᱨ ᱩᱥᱠᱮ ᱯᱤᱪᱷᱮ ᱯᱚᱲ ᱡᱟᱛᱮ ᱛᱷᱮ᱾ ᱰᱟᱠᱛᱚᱨ ᱵᱮᱱᱟᱣ ᱞᱟᱦᱟ ᱛᱮ ᱤᱧ ᱫᱚ ᱯᱟᱭᱞᱚᱴ ᱤᱧ ᱵᱮᱱᱟᱣ ᱞᱮᱱᱟ᱾ ᱟᱪᱪᱷᱟ᱾ ᱠᱮᱥᱮ ᱵᱚᱱᱮ, ᱡᱟᱵ ᱢᱮᱰᱤᱠᱮᱞ ᱠᱚᱞᱮᱡᱽ ᱢᱮ ᱯᱟᱲᱷᱛᱮ ᱛᱷᱮ, ᱢᱤᱫᱴᱮᱡ ᱥᱠᱚᱞᱟᱨᱥᱤᱯ ᱩᱰᱩᱠ ᱮᱱᱟ ᱜᱚᱵᱷᱚᱨᱱᱢᱮᱱᱴ ᱚᱯᱷ ᱤᱱᱰᱤᱭᱟ, कि हवाई जहाज चलाने के लिए। उसमें कंपटीशन में बैठे हो गया, वो भी हो गया। ᱛᱚ ᱚᱱᱮ ᱚᱱᱠᱟ ᱵᱚᱞᱮ ᱢᱮᱫ ᱢᱟᱨᱥᱟᱞ ᱮᱱ ᱛᱤᱧ ᱟᱨ ᱢᱤᱫᱴᱮᱱ ᱢᱚᱱᱮ ᱛᱟᱦᱮᱸ ᱠᱟᱱᱟ ᱠᱤ ᱫᱮᱠᱷᱛᱮ ᱨᱮᱦᱮ ᱱᱟᱭᱟ ᱱᱟᱭᱟ ᱚᱯᱚᱨᱪᱩᱱᱤᱴᱤ ᱟᱨ ᱩᱥᱠᱮ ᱯᱤᱪᱷᱮ᱾ ᱛᱚ ᱚᱱᱠᱟ ᱞᱮᱠᱟᱛᱤᱧ ᱯᱟᱲᱦᱟᱣ ᱟᱠᱟᱱᱟ᱾ ᱵᱟᱝ, ᱵᱟᱝ᱾ ᱟᱪᱪᱷᱟ, ᱱᱚᱜᱼᱚᱭ ᱡᱮ ᱣᱟᱨᱞᱰ ᱤᱱᱰᱤᱡᱤᱱᱟᱥ ᱰᱮ ᱠᱚ ᱢᱟᱱᱟᱣᱮᱫᱟ 9th August, ᱱᱚᱣᱟ UNO ᱨᱮᱱᱟᱜ ᱰᱤᱠᱞᱟᱨᱮᱥᱚᱱ, ᱟᱨ ᱜᱚᱴᱟ ᱣᱟᱨᱞᱰ ᱡᱟᱠᱟᱛ ᱡᱟᱦᱟᱸ ᱜᱮ ᱠᱟᱱᱴᱨᱤ ᱠᱚ ᱢᱮᱱᱟᱜᱼᱟ, ᱵᱚᱞᱮ ᱚᱱᱟ ᱠᱚᱨᱮ ᱦᱚᱸ ᱴᱨᱟᱭᱵᱮᱞ ᱤᱱᱰᱤᱡᱤᱱᱟᱥ ᱢᱮᱱᱟᱜ ᱠᱚᱣᱟ, ᱟᱵᱚ ᱦᱚᱸ ᱱᱚᱰᱮ ᱵᱷᱟᱨᱚᱛ ᱨᱮ ᱢᱮᱱᱟᱜ ᱠᱚᱣᱟ᱾ ᱟᱫᱚ ᱱᱤᱛ ᱫᱷᱟᱹᱵᱤᱡ ᱦᱚᱸ ᱤᱧ ᱡᱟᱦᱟᱸ ᱞᱮᱠᱟᱧ ᱵᱟᱲᱟᱭᱟ ᱡᱮ ᱵᱷᱟᱨᱚᱛ ᱥᱚᱨᱠᱟᱨ ᱫᱚ ᱱᱤᱛᱚᱝ ᱤᱱᱰᱤᱡᱤᱱᱟᱥ ᱢᱮᱱᱟᱜ ᱵᱚᱱᱟ, ᱴᱨᱟᱭᱵᱮᱞ ᱢᱮᱱᱛᱮ ᱵᱟᱭ ᱮᱠᱥᱮᱯᱴ ᱟᱠᱟᱫ ᱵᱚᱱᱟ᱾ ᱮᱠᱟᱞ, ᱮᱠᱟᱞ ᱥᱟᱹᱦᱤ ᱠᱟᱛᱷᱟ, ᱥᱟᱹᱦᱤ ᱠᱟᱛᱷᱟᱢ ᱞᱟᱹᱭ ᱮᱫᱟ᱾ ᱟᱫᱚ ᱚᱱᱟ ᱞᱟᱹᱜᱤᱫ ᱵᱷᱟᱵᱽᱱᱟ ᱨᱮᱭᱟᱜ ᱠᱟᱛᱷᱟ ᱠᱟᱱᱟ᱾ ᱵᱷᱟᱨᱚᱛ ᱥᱚᱨᱠᱟᱨ ᱫᱚ ᱠᱚ ᱱᱚᱣᱟ ᱠᱚ ᱢᱮᱱᱟ ᱵᱚᱞᱮ ᱱᱚᱰᱮ ᱫᱚ ᱥᱟᱱᱟᱢ ᱜᱮᱞᱮ ᱤᱱᱰᱤᱡᱤᱱᱟᱥ ᱜᱮ, ᱛᱤᱱᱟᱹᱜ ᱢᱮᱱᱟᱜ ᱵᱚᱱᱟ, ᱟᱪᱪᱷᱟ, ᱦᱤᱱᱫᱩ, ᱟᱪᱪᱷᱟ᱾ ᱢᱩᱥᱚᱞᱢᱟᱱ ᱥᱮ ᱥᱚᱵ ᱤᱱᱰᱤᱡᱤᱱᱟᱥ᱾ ᱟᱪᱪᱷᱟ᱾ ᱚᱱᱟ ᱤᱭᱟᱹᱛᱮ ᱥᱯᱮᱥᱟᱞ ᱟᱵᱚ ᱟᱹᱫᱤᱵᱟᱹᱥᱤ ᱠᱟᱛᱮ ᱠᱚ ᱤᱭᱟᱹ ᱱᱩᱱᱟᱹᱜ ᱦᱟᱹᱵᱤᱡ ᱤᱭᱟᱹ, ᱚᱠᱚᱭ ᱟᱢ ᱢᱟ ᱚᱞᱚᱜ ᱯᱟᱲᱦᱟᱣ ᱦᱚᱲ ᱠᱟᱱᱟ, ᱠᱚᱱᱥᱴᱤᱴᱤᱭᱩᱥᱚᱱ ᱮᱢ ᱯᱟᱲᱦᱟᱣ ᱟᱠᱟᱫ ᱜᱮᱭᱟ᱾ ᱠᱚᱱᱥᱴᱤᱴᱤᱭᱩᱥᱚᱱ ᱨᱮ ᱚᱠᱟ ᱨᱮᱜᱮ ᱵᱟᱹᱱᱩᱜᱼᱟ ᱣᱟᱨᱰ ᱟᱹᱫᱤᱵᱟᱹᱥᱤ ᱥᱮ ᱤᱱᱰᱤᱡᱤᱱᱟᱥ᱾ ᱵᱟᱹᱱᱩᱜᱼᱟ᱾ तो कैसे हम लोगों को रिजर्वेशन मिलता है, स्कॉलरशिप मिलता है? तो ᱟᱵᱚ ᱫᱚ ᱵᱷᱤᱰᱤ ᱞᱮᱠᱟ ᱢᱤᱫᱴᱮᱡ ᱠᱮᱴᱮᱜᱚᱨᱤ ᱠᱚ ᱠᱨᱤᱭᱮᱴ ᱠᱮᱫᱟ, ᱥᱤᱰᱤᱭᱩᱞ᱾ ᱥᱤᱰᱤᱭᱩᱞ ᱠᱮᱫ ᱵᱚᱱᱟ ᱠᱚ᱾ ᱥᱤᱰᱤᱭᱩᱞ जो लॉ में 1, 2, 3 शेड्यूल होता है, ᱦᱮᱸ᱾ ᱚᱱᱟ ᱨᱮ ᱢᱤᱫᱴᱮᱡ ᱠᱮᱴᱮᱜᱚᱨᱤ᱾ ᱴᱟᱭᱤᱢ ᱥᱤᱰᱤᱭᱩᱞ, ᱡᱮᱭᱥᱮ ᱴᱟᱭᱤᱢ ᱥᱤᱰᱤᱭᱩᱞ, ᱦᱮᱸ᱾ ᱞᱚ ᱢᱮ ᱥᱤᱰᱤᱭᱩᱞ, ᱦᱮᱸ, ᱟᱫᱚ ᱚᱱᱟ ᱥᱤᱰᱤᱭᱩᱞ ᱴᱨᱟᱭᱤᱵ᱾ ᱵᱷᱚᱨᱟᱣ ᱠᱟᱛᱮ ᱥᱤᱰᱤᱭᱩᱞ 5 ᱥᱮ ᱚᱠᱟᱴᱟᱜ ᱠᱟᱱ ᱠᱚ ᱵᱷᱚᱨᱟᱣ ᱠᱟᱛᱮ ᱱᱚᱣᱟ ᱠᱚ ᱵᱮᱱᱤᱯᱷᱤᱴ ᱠᱚ ᱮᱢᱟ ᱵᱚᱱᱟ᱾ नोइंग फुली वेल कि ठीक है, जो भी है, आदिवासी नहीं बोलेंगे, लेकिन इन लोगों को दरकार है, गरीब है, पिछड़ा है, ᱚᱱᱠᱟ ᱞᱮᱠᱟᱛᱮ ᱵᱚᱱ ᱧᱟᱢ ᱮᱫᱟ᱾ ᱟᱫᱚ ᱱᱚᱣᱟ ᱠᱟᱛᱷᱟ ᱫᱚ ᱟᱹᱰᱤ ᱠᱚᱢ ᱦᱚᱲ ᱠᱚ ᱵᱟᱲᱟᱭᱟ᱾ ᱤᱱᱟᱹ ᱪᱷᱟᱰᱟ ᱠᱟᱛᱮ ᱥᱟᱱᱛᱟᱲ ᱢᱩᱱᱰᱟ ᱳᱨᱟᱸᱣ के नाम से मिलता है, एकदम नहीं। किसी पर्टिकुलर ᱡᱟᱹᱛ ᱨᱮᱭᱟᱜ ᱫᱚ ᱵᱟᱹᱱᱩᱜᱼᱟ᱾ ᱚᱱᱟ ᱥᱤᱰᱩᱞ ᱨᱮ ᱚᱠᱚᱭ ᱠᱮᱴᱮᱜᱚᱨᱤ ᱨᱮ ᱤᱱᱠᱞᱩᱰ ᱠᱟᱫᱮᱭᱟ ᱠᱚ, ᱤᱱᱟᱹᱜᱮ ᱩᱱᱠᱩ ᱜᱮᱠᱚ ᱮᱢᱟ ᱵᱚᱱ ᱠᱟᱱᱟ᱾ ᱟᱪᱪᱷᱟ, ᱟᱢᱮᱨᱤᱠᱟ ᱨᱮᱜᱮ ᱤᱧ ᱡᱟᱦᱟᱸ ᱞᱮᱠᱟᱧ ᱥᱴᱟᱰᱤ ᱵᱟᱲᱟ ᱟᱠᱟᱫᱟ, ᱩᱱᱠᱩ ᱫᱚ ᱨᱮᱰ ᱤᱱᱰᱤᱭᱟᱱ ᱠᱚ ᱢᱮᱛᱟ ᱠᱚᱣᱟ᱾ ᱦᱮᱸ, ᱦᱮᱸ᱾ ᱩᱱᱠᱩ ᱛᱮᱦᱮᱧ ᱢᱤᱫ ᱫᱷᱟᱣ ᱚᱠᱚᱭ ᱯᱨᱮᱥᱤᱰᱮᱱᱴ ᱚᱯᱷ USA ᱛᱟᱦᱮᱸᱭᱟᱭ, ᱩᱱ ᱡᱚᱠᱷᱚᱡ 50 ᱤᱭᱟᱨᱥ ᱟᱠᱚᱣᱟᱜ ᱤᱱᱰᱤᱯᱮᱱᱰᱮᱱᱴ ᱠᱚ ᱢᱟᱱᱟᱣ ᱮᱫᱟ᱾ ᱟᱫᱚ ᱩᱱ ᱡᱚᱠᱷᱚᱱ ᱤᱧ ᱚᱠᱟ ᱯᱮᱯᱟᱨ ᱠᱷᱚᱵᱚᱨ ᱠᱟᱜᱚᱡᱽ ᱠᱚᱨᱮᱧ ᱯᱟᱲᱦᱟᱣ ᱞᱮᱫᱟ ᱢᱤᱰᱤᱭᱟ ᱨᱮ, ᱡᱮ 50ᱴᱤ ᱨᱮᱰ ᱤᱱᱰᱤᱭᱟᱱ ᱯᱟᱱᱛᱮ ᱨᱮ ᱟᱹᱰᱤ ᱠᱚ ᱯᱟᱨᱤᱥᱟᱱ ᱞᱮᱱᱟ᱾ ᱩᱱᱠᱩ ᱨᱮᱰ ᱤᱱᱰᱤᱭᱟᱱ ᱚᱠᱟᱭᱮᱱᱟ ᱠᱚ? ᱚᱱᱟ ᱜᱮᱪᱚ᱾ ᱟᱫᱚ ᱩᱱᱠᱩᱣᱟᱜ ᱱᱤᱛ ᱪᱮᱫ ᱥᱴᱮᱴᱟᱥ ᱢᱮᱱᱟᱜᱼᱟ ᱟᱢᱮᱨᱤᱠᱟ ᱨᱮ, ᱴᱨᱟᱭᱵᱮᱞᱟᱜ? ᱩᱱᱠᱩᱣᱟᱜ ᱟᱹᱫᱤᱵᱟᱹᱥᱤ᱾ ᱩᱱᱠᱩᱣᱟᱜ ᱫᱚ ᱱᱤᱛᱚᱜ ᱟᱵᱚ ᱠᱷᱚᱡ ᱦᱚᱸ ᱵᱟᱹᱲᱤᱡ᱾ ᱟᱪᱪᱷᱟ᱾ ᱟᱵᱚ ᱢᱟ ᱠᱚᱢ ᱥᱮ ᱠᱚᱢ ᱛᱚ ᱡᱚ ᱵᱷᱤ ᱦᱮ᱾ 15-20 ᱠᱟᱨᱳᱲ ᱢᱮᱱᱟᱜ ᱵᱚᱱᱟ, ᱦᱮᱸ, ᱴᱨᱟᱭᱵᱮᱞ ᱧᱩᱛᱩᱢ ᱛᱮ ᱤᱱᱰᱤᱭᱟ ᱨᱮ᱾ ᱤᱭᱟᱹᱛᱮ ᱢᱮᱱᱟᱜ ᱵᱚᱱᱟ, ᱥᱟᱹᱨᱤ ᱠᱟᱛᱷᱟ ᱠᱟᱱᱟ, because number of people बहुत है। उसको माने खत्म करना भी चाहेगा तो नहीं हो सकता। ᱦᱮᱸ᱾ ᱟᱨ ᱟᱢᱮᱨᱤᱠᱟ ᱨᱮᱱ ᱫᱚ ᱠᱚ ᱠᱚᱢ ᱧᱚᱜ ᱠᱚ ᱠᱚᱢ ᱜᱮᱭᱟ, ᱱᱤᱛ ᱦᱚᱸ ᱢᱮᱱᱟᱜ ᱠᱚᱣᱟ ᱨᱤᱡᱟᱨᱵᱷᱮᱥᱚᱱ ᱨᱮ᱾ ᱟᱪᱪᱷᱟ᱾ ᱟᱪᱪᱷᱟ, ᱵᱟᱭ ᱫᱟ ᱣᱮ, ᱱᱚᱰᱮ ᱤᱱᱰᱤᱭᱟ ᱨᱮ ᱦᱟᱸᱜ ᱤᱧ ᱞᱟᱹᱭᱟᱢ ᱠᱟᱱᱟ᱾ ᱟᱨ ᱤᱱᱴᱟᱨᱱᱮᱥᱱᱟᱞ ᱯᱷᱳᱨᱟᱢ ᱨᱮᱫᱚ ᱜᱚᱵᱷᱚᱨᱱᱢᱮᱱᱴ ᱚᱯᱷ ᱤᱱᱰᱤᱭᱟ ᱫᱚ ᱵᱟᱠᱚ ᱢᱟᱱᱟᱣᱟ᱾ ᱤᱧ ᱫᱚ ᱤᱱᱰᱤᱡᱤᱱᱟᱥ ᱣᱟᱨᱞᱰ ᱤᱭᱟᱹ ᱵᱟᱝ ᱢᱮᱱᱟᱜᱼᱟ, ᱤᱭᱩᱱᱟᱭᱴᱮᱰ, ᱚᱱᱟ ᱠᱚᱨᱮᱧ ᱪᱟᱞᱟᱣ ᱵᱟᱲᱟᱜ ᱠᱟᱱ ᱛᱟᱦᱮᱸᱱ᱾ ᱢᱮᱱᱠᱷᱟᱱ ᱱᱳ ᱨᱤᱯᱨᱮᱡᱮᱱᱴᱮᱥᱚᱱ, ᱥᱤᱢᱯᱞᱤ ᱠᱚ ᱢᱟᱱᱟᱣᱟ, ᱵᱚᱞᱮ ᱵᱟᱹᱱᱩᱜ ᱠᱚᱣᱟ᱾ ᱟᱪᱪᱷᱟ, ᱱᱤᱛᱚᱜ ᱱᱚᱨᱣᱮᱧ ᱪᱟᱞᱟᱣ ᱞᱮᱱᱟ ᱛᱷᱚᱲᱟ ᱫᱤᱱ ᱞᱟᱦᱟ᱾ ᱟᱪᱪᱷᱟ᱾ ᱡᱟᱱᱩᱣᱟᱨᱤ ᱨᱮ᱾ ᱟᱨ ᱚᱸᱰᱮ ᱤᱧ ᱫᱚᱧ ᱥᱮᱸᱫᱽᱨᱟ ᱧᱟᱢ ᱠᱮᱫ, ᱚᱸᱰᱮ ᱦᱚᱸ ᱤᱱᱰᱤᱡᱤᱱᱟᱥ ᱢᱮᱱᱟᱜ ᱠᱚᱣᱟ᱾ ᱟᱪᱪᱷᱟ᱾ ᱩᱱᱠᱩ ᱫᱚᱠᱚ ᱢᱮᱛᱟ ᱠᱚᱣᱟ ᱥᱟᱢᱤ, ᱥᱟᱢᱤ ᱯᱤᱯᱚᱞ᱾ ᱥᱟᱢᱤ ᱯᱤᱯᱚᱞ᱾ ᱟᱫᱚ ᱩᱱᱠᱩᱣᱟᱜ ᱥᱴᱮᱴᱟᱥ ᱫᱚ ᱚᱸᱰᱮ ᱫᱚ ᱟᱵᱚ ᱠᱷᱚᱡ ᱫᱚ ᱵᱮᱴᱟᱨ ᱜᱮᱭᱟ, ᱪᱮᱫᱟᱜ ᱫᱚ ᱯᱟᱨᱴ ᱚᱯᱷ the society. ᱟᱪᱪᱷᱟ᱾ ᱟᱪᱪᱷᱟ, ᱤᱱᱟᱹ ᱠᱟᱛᱮ ᱱᱤᱛᱚᱜ ᱟᱥᱟᱢᱤᱧ ᱪᱟᱞᱟᱣ ᱞᱮᱱᱟ, ᱟᱥᱟᱢ ᱠᱷᱚᱡ ᱨᱩᱣᱟᱹᱲ ᱠᱷᱟᱱ ᱟᱱᱰᱟᱢᱟᱱ ᱱᱤᱠᱳᱵᱚᱨ ᱥᱮᱫ ᱠᱷᱚᱱ ᱨᱩᱣᱟᱹᱲ ᱮᱱᱟ᱾ ᱟᱪᱪᱷᱟ, ᱟᱪᱪᱷᱟ, ᱟᱪᱪᱷᱟ᱾ ᱚᱸᱰᱮᱧ ᱥᱮᱸᱫᱽᱨᱟ ᱠᱮᱫ ᱠᱚᱣᱟ᱾ ᱟᱨ ᱵᱷᱟᱵᱽᱱᱟ ᱨᱮᱭᱟᱜ ᱠᱟᱛᱷᱟ, ᱟᱭᱢᱟ ᱦᱚᱲᱤᱧ ᱠᱩᱞᱤ ᱠᱮᱫ ᱠᱚᱣᱟ, ᱢᱮᱱᱠᱷᱟᱱ ᱥᱟᱱᱛᱷᱟᱞᱤ ᱦᱚᱲ ᱠᱚᱣᱟᱜ ᱠᱚᱱᱴᱮᱠᱴ ᱱᱟᱢᱵᱟᱨ ᱫᱚ ᱚᱠᱚᱭ ᱦᱚᱸ ᱵᱟᱠᱚ ᱮᱢ ᱫᱟᱲᱮᱭᱟᱫᱤᱧᱟ᱾ ᱟᱱᱫᱟᱢᱟᱱ ᱱᱤᱠᱳᱵᱚᱨ ᱨᱮ? ᱦᱮᱸ᱾ ᱢᱮᱱᱠᱷᱟᱱ ᱨᱟᱸᱪᱤ ᱥᱮᱫ ᱤᱧ ᱧᱟᱢ ᱠᱮᱫ ᱠᱚᱣᱟ᱾ ᱦᱮᱸ, ᱨᱟᱸᱪᱤ ᱨᱮᱱ ᱫᱚ ᱢᱮᱱᱟᱜ ᱠᱚᱣᱟ᱾ ᱦᱮᱸ, ᱟᱵᱚ ᱥᱮᱫ ᱦᱚᱸ ᱢᱮᱱᱟᱜ ᱠᱚᱣᱟ, ᱢᱮᱱᱠᱷᱟᱱ ᱟᱵᱚᱣᱟᱜ ᱵᱚᱞᱮ ᱤᱱᱴᱟᱨᱮᱥᱴ ᱤᱱᱟᱹᱜ ᱜᱮᱭᱟ᱾ ᱠᱚᱱ ᱠᱟᱦᱟᱸ ᱦᱟᱭ, ᱠᱳᱭ ᱢᱚᱛᱞᱚᱵ ᱱᱟᱦᱤ᱾ ᱦᱮᱸ, ᱟᱫᱚ ᱩᱱᱠᱩ ᱥᱮᱸᱫᱽᱨᱟ ᱧᱟᱢ ᱠᱟᱛᱮ ᱵᱟᱰᱟᱭ ᱠᱤᱫᱤᱧ, ᱩᱱᱠᱩ ᱫᱚ ᱟᱹᱰᱤ ᱛᱟᱠᱞᱤᱯ, ᱛᱟᱠᱞᱤᱯ ᱢᱟᱱᱮ ᱠᱳᱭ ᱥᱴᱮᱴᱟᱥ ᱱᱟᱦᱤ᱾ ᱡᱮᱞᱮᱠᱟ ᱟᱥᱟᱢ ᱨᱮᱱᱟᱜ ᱴᱤ ᱜᱟᱨᱰᱮᱱ ᱣᱟᱞᱟ, ᱴᱤ ᱴᱨᱟᱭᱤᱵᱥ ᱠᱚ ᱢᱮᱛᱟ ᱠᱚ ᱠᱟᱱᱟ᱾ ᱦᱮᱸ, ᱚᱱᱠᱟ ᱜᱮ ᱚᱸᱰᱮ ᱡᱟᱦᱟᱸ ᱠᱳᱭ ᱥᱴᱮᱴᱟᱥ ᱱᱟᱦᱤ ᱦᱟᱭ, ᱨᱤᱡᱟᱨᱵᱷᱮᱥᱚᱱ ᱱᱟᱦᱤ ᱦᱟᱭ, ᱵᱮᱱᱤᱯᱷᱤᱴ ᱱᱟᱦᱤ ᱦᱟᱭ᱾ ᱢᱮᱱᱠᱷᱟᱱ ᱟᱠᱚ ᱵᱚᱞᱛᱮ ᱢᱤᱫ ᱵᱟᱨᱭᱟ ᱡᱤᱱᱤᱥ ᱤᱧ ᱧᱮᱞ ᱧᱟᱢ ᱠᱮᱫᱟ᱾ ᱢᱤᱫᱴᱮᱡ ᱠᱚᱲᱟ ᱢᱮᱱᱟᱭᱟ, ᱯᱨᱚᱵᱳᱫᱷ ᱮᱠᱠᱟ, ᱩᱱᱤ ᱫᱚ ᱦᱚᱞᱤᱰᱮ ᱨᱤᱥᱚᱨᱴ ᱮ ᱠᱷᱩᱞᱟᱹᱣ ᱠᱟᱫᱟ᱾ ᱟᱪᱪᱷᱟ᱾ ᱟᱪᱪᱷᱟ, ᱚᱱᱠᱟ ᱜᱮ ᱫᱟᱬᱟ ᱵᱟᱲᱟ, ᱫᱟᱬᱟ ᱵᱟᱲᱟ ᱛᱮ ᱢᱤᱫᱴᱮᱡ ᱵᱳᱴ ᱞᱮ ᱯᱟᱨᱚᱢ, ᱚᱸᱰᱮ ᱫᱚ ᱫᱟᱜ ᱛᱷᱚᱲᱟ ᱟᱭᱢᱟ ᱜᱮ ᱢᱮᱱᱟᱜᱼᱟ᱾ ᱵᱳᱴ ᱨᱮ, ᱥᱯᱤᱰ ᱵᱳᱴ ᱞᱮ ᱯᱟᱨᱚᱢᱚᱜ ᱠᱟᱱᱟ, ᱟᱫᱚ ᱚᱱᱟ ᱨᱮᱧ ᱧᱮᱞ ᱠᱮᱫᱟ ᱧᱩᱛᱩᱢ, owner of this boat is ᱢᱤᱫᱴᱮᱡ ᱪᱤᱞᱤ ᱠᱩᱲᱤ ᱠᱟᱱᱟᱭ, ᱢᱤᱸᱡ᱾ ᱟᱪᱪᱷᱟ, ᱢᱤᱸᱡ᱾ ᱟᱫᱚ ᱚᱱᱠᱟ ᱧᱮᱞ ᱠᱟᱛᱮ ᱟᱹᱰᱤ ᱠᱩᱥᱤ ᱟᱹᱭᱠᱟᱹᱣ ᱠᱮᱫᱟ, ᱠᱚᱢ ᱥᱮ ᱠᱚᱢ ᱯᱟᱲᱦᱟᱜ ᱠᱟᱱᱟ᱾ ᱟᱫᱚ ᱱᱚᱛᱮᱱ ᱠᱚ ᱚᱱᱟ ᱠᱚᱫᱚ ᱵᱟᱵᱚᱱ ᱫᱟᱲᱮᱭᱟᱜ ᱠᱟᱱᱟ᱾ ᱚᱞᱚᱜ ᱯᱟᱲᱦᱟᱣ ᱠᱟᱛᱮ ᱫᱚ ᱮᱠᱮᱱ ᱢᱤᱫ ᱯᱟᱨᱯᱟᱥ ᱜᱮ ᱛᱟᱦᱮᱱᱟ ᱠᱤ ᱪᱟᱹᱠᱨᱤ, ᱥᱚᱨᱠᱟᱨᱤ ᱪᱟᱹᱠᱨᱤ᱾ ᱥᱚᱨᱠᱟᱨᱤ, ᱯᱨᱟᱭᱵᱷᱮᱴ ᱥᱮᱠᱴᱚᱨ ᱫᱚ ᱵᱟᱝ᱾ ᱟᱫᱚ ᱟᱹᱰᱤ ᱢᱤᱫᱴᱮᱡ ᱯᱨᱚᱵᱞᱮᱢ ᱟᱵᱚᱣᱟᱜ ᱢᱮᱱᱟᱜᱼᱟ᱾ ᱢᱤᱫ ᱢᱟ ᱵᱟᱭ ᱱᱮᱪᱟᱨ, ᱥᱮᱫᱟᱭ ᱠᱷᱚᱡ ᱜᱮ ᱟᱵᱚ ᱫᱚ ᱟᱭᱥᱳᱞᱮᱥᱚᱱ ᱵᱚᱱ ᱛᱟᱦᱮᱸ ᱠᱟᱱᱟ, ᱟᱛᱳ ᱨᱮ ᱤᱱᱟᱹᱜᱮ᱾ ᱱᱤᱛ ᱦᱚᱸ ᱤᱱᱟᱹ ᱦᱟᱞᱚᱛ ᱜᱮ᱾ स्कूल में चल रहा, दोस्त बंधु अपना है, नौकरी में जाएगा, दोस्त बंधु अपना है, रिटायर करेगा, दोस्त बंधु अपना है। ᱱᱤᱛ ᱦᱚᱸ ᱚᱱᱟ ᱠᱷᱚᱡ ᱵᱟᱵᱚᱱ ᱩᱰᱩᱠ ᱫᱟᱲᱮᱭᱟᱜ ᱠᱟᱱᱟ᱾ ᱚᱱᱮ ᱡᱮ ᱥᱳᱥᱟᱭᱴᱤ ᱨᱮ ᱥᱳᱥᱟᱞ ᱠᱚᱱᱴᱨᱤᱵᱤᱭᱩᱥᱚᱱ ᱡᱟᱦᱟᱸ ᱢᱮᱱᱟᱜᱼᱟ, ᱮᱰᱩᱠᱮᱥᱚᱱ ᱨᱮ, ᱦᱮᱞᱛᱷ ᱨᱮ, ᱱᱚᱣᱟ ᱮᱴᱟᱜ ᱠᱟᱱᱴᱨᱤ ᱠᱚᱨᱮ ᱚᱱᱠᱟ ᱢᱮᱱᱟᱜᱼᱟ᱾ ᱡᱮᱢᱚᱱ ᱢᱤᱫᱴᱮᱡ ᱤᱭᱩᱱᱤᱯᱷᱚᱨᱢᱤᱴᱤ ᱢᱤᱫᱴᱟᱝ ᱚᱱᱟ ᱦᱚᱸ ᱵᱟᱹᱱᱩᱜ ᱟᱹᱱᱤᱡ᱾ ᱡᱮᱢᱚᱱ ᱴᱨᱟᱭᱵᱮᱞ ᱨᱮᱭᱟᱜ ᱟᱱᱫᱟᱢᱟᱱ ᱱᱤᱠᱳᱵᱚᱨ ᱵᱤᱱ ᱞᱟᱹᱭ ᱠᱮᱫᱟ, ᱟᱥᱟᱢ ᱨᱮ ᱴᱤ ᱴᱨᱟᱭᱤᱵᱥ ᱢᱮᱱᱟᱜ, 200 ᱵᱚᱪᱷᱚᱨ ᱞᱟᱦᱟᱨᱮ ᱤᱧ ᱦᱟᱱᱮ ᱥᱤᱫᱩ ᱠᱟᱹᱱᱦᱩ ᱠᱚ ᱞᱟᱹᱲᱦᱟᱹᱭ ᱞᱮᱱᱟ 1855 ᱨᱮ ᱥᱟᱱᱛᱟᱞ ᱦᱩᱞ, ᱩᱱ ᱡᱚᱠᱷᱟᱡ ᱵᱚᱞᱮ ᱱᱩᱠᱩ ᱴᱤ ᱜᱟᱨᱰᱮᱱ ᱨᱮᱠᱚ ᱤᱫᱤ ᱞᱮᱫ ᱠᱚᱣᱟ, ᱨᱟᱸᱪᱤ ᱠᱚᱨᱮᱱ ᱦᱚᱸ ᱢᱮᱱᱟᱜ ᱠᱚ, ᱟᱵᱚ ᱦᱚᱲ ᱦᱚᱸ ᱥᱟᱱᱛᱟᱞ ᱞᱟᱲᱠᱟ ᱢᱟᱦᱞᱮ ᱢᱩᱰᱟᱹ ᱛᱟᱹᱱᱛᱤ ᱠᱚ ᱠᱩᱲᱢᱤ ᱠᱚ ᱢᱮᱱᱟᱜ ᱠᱚᱣᱟ ᱢᱮᱥᱟ ᱢᱮᱥᱤ᱾ ᱮᱱᱠᱷᱟᱱ ᱡᱟᱦᱟᱸ ᱴᱨᱟᱭᱵᱮᱞ ᱱᱤᱛᱚᱝ 75 ᱤᱭᱟᱨᱥ ᱦᱩᱭᱱᱟ, ᱱᱚᱣᱟ ᱤᱭᱟᱹ ᱪᱮᱫ ᱠᱚ ᱢᱮᱱᱟ, ᱟᱯᱷᱴᱟᱨ ᱤᱱᱰᱤᱯᱮᱱᱰᱮᱱᱴ ᱚᱯᱷ ᱤᱱᱰᱤᱭᱟ, ᱢᱮᱱᱠᱷᱟᱱ ᱱᱤᱛ ᱫᱷᱟᱹᱵᱤᱡ ᱦᱚᱸ ᱟᱥᱟᱢ ᱨᱮᱱ ᱩᱱᱠᱩ ᱴᱤ ᱴᱨᱟᱭᱤᱵᱥ ᱫᱚ ᱴᱨᱟᱭᱵᱮᱞ ᱥᱴᱮᱴᱟᱥ ᱵᱟᱠᱚ ᱧᱟᱢ ᱟᱠᱟᱫᱟ᱾ ᱟᱫᱚ ᱚᱱᱟ ᱫᱚ ᱚᱠᱚᱭᱟᱜ ᱜᱟᱹᱞᱛᱤ ᱠᱟᱱᱟ? ᱟᱢ ᱟᱨ ᱤᱧ, ᱨᱤᱯᱨᱮᱡᱮᱱᱴᱮᱥᱚᱱ᱾ ᱦᱮᱸ, ᱟᱵᱚᱨᱮᱱ ᱱᱤᱛᱚᱜ ᱚᱠᱚᱭ ᱠᱚ ᱢᱮᱱᱟᱜ ᱟᱠᱟᱫ ᱚᱸᱰᱮ, ᱥᱴᱮᱴ ᱜᱚᱵᱷᱚᱨᱱᱢᱮᱱᱴ, ᱥᱮᱱᱴᱨᱟᱞ ᱜᱚᱵᱷᱚᱨᱱᱢᱮᱱᱴ, ᱤᱱᱠᱞᱩᱰᱤᱝ ᱟᱵᱚᱨᱮᱱ ᱱᱮᱛᱟᱡᱤ, ᱯᱨᱤᱛᱷᱤᱵᱤ ᱢᱟᱹᱡᱷᱤ ᱠᱚ ᱢᱮᱱᱟᱜ ᱠᱚᱣᱟ᱾ ᱞᱟᱦᱟᱨᱮ ᱟᱨ ᱠᱚ ᱛᱟᱦᱮᱸ ᱠᱟᱱᱟ ᱚᱠᱚᱭ ᱠᱚᱪᱚ᱾ ᱟᱫᱚ ᱚᱱᱟᱨᱮ ᱞᱤᱰᱟᱨᱥᱤᱯ ᱨᱮᱭᱟᱜ ᱠᱟᱹᱢᱤ ᱢᱮᱱᱟᱜᱼᱟ᱾ ᱮᱯᱟᱨᱴ ᱯᱷᱨᱚᱢ ᱫᱮᱴ, ᱚᱯᱚᱨᱪᱩᱱᱤᱴᱤ ᱠᱷᱚᱡ ᱯᱷᱟᱭᱫᱟ ᱵᱟᱵᱚᱱ ᱦᱟᱛᱟᱣᱟ᱾ ᱛᱤᱱᱟᱹᱜ ᱤᱧ ᱢᱮᱛᱟᱜ ᱠᱚᱣᱟ ᱩᱱᱠᱩ ᱭᱟᱝ ᱡᱮᱱᱟᱨᱮᱥᱚᱱ ᱨᱮ, अरे, जो इलेक्शन होता है, जो उसी समय डिमांड करो, हम आपको सपोर्ट कर देंगे, इन रिटर्न फॉर आप हमको ग्रांट करो। और ये सब करेगा झारखंड जेएमएम नहीं करेगा, जो दूसरा पार्टी है वो लोग करता है, ये भी करता है। ᱱᱚᱰᱮ ᱰᱟᱠᱛᱟᱨ ᱥᱟᱦᱮᱵ ᱱᱚᱝᱠᱟᱭᱮᱱᱟ ᱡᱮ ᱱᱚᱨᱛᱷ ᱤᱥᱴ ᱨᱮ ᱢᱤᱫᱴᱟᱝ ᱯᱟᱨᱴ ᱟᱠᱟᱱᱟ, ᱱᱚᱣᱟ ᱤᱱᱰᱤᱭᱟᱱ ᱠᱚᱱᱥᱴᱤᱴᱤᱭᱩᱥᱚᱱ ᱨᱮ ᱵᱟᱨᱭᱟ ᱴᱨᱟᱭᱵᱮᱞ ᱮᱨᱤᱭᱟ ᱢᱮᱱᱟᱜᱼᱟ, ᱢᱤᱫᱴᱟᱝ ᱯᱷᱤᱯᱛᱷ ᱥᱤᱰᱩᱞ ᱮᱨᱤᱭᱟ, ᱢᱤᱫᱴᱟᱝ ᱥᱤᱠᱥᱛᱷ ᱥᱤᱰᱩᱞ ᱮᱨᱤᱭᱟ᱾ ᱯᱷᱤᱯᱛᱷ ᱥᱤᱰᱩᱞ ᱮᱨᱤᱭᱟ ᱨᱮᱫᱚ ᱢᱟᱱᱮ 10ᱴᱤ, 10 states, there are 10 states where ᱱᱚᱰᱮ ᱞᱟᱹᱜᱩ ᱢᱮᱱᱟᱜᱼᱟ, ᱢᱟᱱᱮ ᱵᱮᱵᱚᱥᱛᱷᱟ ᱢᱮᱱᱟᱜᱼᱟ ᱯᱷᱤᱯᱛᱷ ᱥᱤᱰᱩᱞ᱾ ᱟᱨ ᱱᱚᱨᱛᱷ ᱤᱥᱴ ᱨᱮ ᱱᱟᱜᱟᱞᱮᱱᱰ, ᱢᱚণᱤᱯᱩᱨ, ᱛᱨᱤᱯᱩᱨᱟ, ᱱᱚᱣᱟ ᱠᱚᱨᱮ ᱫᱚ ᱠᱚᱛᱚᱠ ᱜᱩᱞᱳ ᱡᱟᱭᱜᱟ ᱨᱮᱫᱚ ᱱᱩᱠᱩ ᱫᱚ ᱢᱟᱱᱮ 90% ᱴᱨᱟᱭᱵᱮᱞ ᱢᱮᱱᱟᱜ ᱠᱚᱣᱟ ᱱᱤᱛ ᱦᱚᱸ᱾ ᱦᱮᱸ, ᱱᱟᱜᱟᱞᱮᱱᱰ ᱨᱮ ᱥᱴᱮᱴ ᱮᱥᱮᱢᱵᱞᱤ ᱠᱚ 60 ᱥᱤᱴ ᱟᱨ ᱴᱳᱴᱟᱞ ᱨᱤᱡᱟᱨᱵᱷ ᱥᱤᱴ᱾ ᱤᱱᱟᱹ ᱠᱚᱱᱛᱮ ᱱᱟᱜᱟᱞᱮᱱᱰ, ᱢᱚণᱤᱯᱩᱨ, ᱛᱨᱤᱯᱩᱨᱟ, ᱱᱚᱣᱟ ᱠᱚᱨᱮ ᱴᱳᱴᱟᱞ ᱜᱮ ᱴᱨᱟᱭᱵᱮᱞ ᱨᱤᱡᱟᱨᱵᱷ ᱥᱤᱴ᱾ ᱢᱮᱱᱠᱷᱟᱱ ᱳᱭᱮᱥᱴ ᱵᱮᱝᱜᱟᱞ ᱨᱮ 1905 ᱨᱮ ᱥᱴᱮᱴᱟᱥ ᱠᱚ ᱧᱟᱢ ᱠᱮᱜᱼᱟ ᱥᱴᱮᱴ ᱥᱴᱮᱴᱟᱥ ᱨᱤᱠᱚᱜᱱᱤᱥᱚᱱ 1905 ᱨᱮ᱾ ᱢᱮᱱᱠᱷᱟᱱ ᱩᱱ ᱠᱷᱚᱱ ᱱᱤᱛ ᱫᱷᱟᱹᱵᱤᱡ ᱦᱚᱸ ᱚᱱᱟ ᱳᱭᱮᱥᱴ ᱵᱮᱝᱜᱚᱞ ᱨᱮᱫᱚ neither Sixth Schedule, neither Fifth Schedule ᱵᱟᱹᱱᱩᱜ ᱟᱹᱱᱤᱡ᱾ ᱮᱱᱠᱷᱟᱱ ᱱᱚᱣᱟ ᱠᱚᱫᱚ ᱪᱮᱫᱟᱜ ᱵᱟᱝ ᱦᱩᱭ ᱫᱟᱲᱮᱭᱟᱜ ᱠᱟᱱᱟ ᱟᱨ ᱵᱟᱠᱚ ᱢᱮᱱ ᱫᱟᱲᱮᱭᱟᱜ ᱠᱟᱱᱟ? ᱡᱮᱴᱟ ᱱᱚᱰᱮ ᱡᱷᱟᱲᱠᱷᱚᱸᱰ ᱦᱩᱭᱮᱱᱟ, 13 ᱡᱮᱴᱟ, we could have demanded that on the basis of population. ᱦᱳᱭ᱾ ᱯᱟᱹᱦᱤᱞ ᱫᱚ ᱡᱟᱹᱥᱛᱤ ᱵᱚᱱ ᱛᱟᱦᱮᱸ ᱠᱟᱱᱟ ᱛᱚ᱾ ᱟᱫᱚ ᱨᱮᱴᱤ ᱵᱚᱱ ᱛᱟᱦᱮᱸ ᱠᱟᱱᱟ᱾ ᱯᱮᱨᱮᱡ ᱠᱮᱫᱟ᱾ ᱦᱳᱭ᱾ ᱮᱱᱠᱷᱟᱱ ᱫᱚ ᱱᱚᱣᱟ ᱫᱚ ᱦᱩᱫᱤᱥ ᱜᱮ ᱵᱟᱝ ᱛᱟᱦᱮᱸ ᱞᱮᱱᱟ᱾ ᱤᱧ ᱫᱚ ᱥᱟᱱᱟᱢᱤᱧ ᱵᱟᱰᱟᱭ ᱟᱠᱟᱫ, ᱢᱟᱨᱮ ᱞᱤᱰᱟᱨ ᱠᱚ, ᱡᱟᱭᱯᱟᱞ ᱥᱤᱝ ᱦᱚᱧ ᱧᱟᱯᱟᱢ ᱵᱟᱲᱟ ᱟᱠᱟᱫᱮᱭᱟ᱾ ᱟᱫᱚ ᱩᱱᱤ ᱦᱚᱸ ᱢᱤᱫᱴᱮᱡ ᱚᱞᱚᱜ ᱯᱟᱲᱦᱟᱣ ᱦᱚᱲ ᱠᱟᱛᱮ ᱥᱳᱪ ᱵᱤᱪᱟᱨ ᱠᱮᱭᱟ ᱛᱚ, ᱩᱱᱤ ᱫᱚ ᱤᱧ ᱠᱟᱹᱴᱤᱡ ᱤᱧ ᱛᱟᱦᱮᱸ ᱠᱟᱱᱟ, ᱵᱟᱹᱧ ᱵᱩᱡᱷᱟᱹᱣᱮᱫ ᱛᱟᱦᱮᱸᱱᱟ᱾ ᱛᱤᱱᱟᱹᱜ ᱪᱮᱫ ᱮ ᱠᱩᱨᱩᱢᱩᱴᱩ ᱞᱮᱫᱟ, ᱵᱟᱹᱧ ᱵᱟᱰᱟᱭᱟ ᱚᱱᱟ ᱠᱚᱫᱚ᱾ ᱢᱮᱱᱠᱷᱟᱱ ᱢᱚᱰᱟᱨᱱ ᱡᱟᱢᱟᱱᱟ ᱨᱮ ᱚᱠᱟ ᱦᱩᱭᱱᱟ, ᱡᱷᱟᱲᱠᱷᱚᱸᱰ ᱦᱩᱭᱱᱟ, ᱩᱱ ᱡᱚᱠᱷᱟᱡ ᱚᱱᱟ ᱫᱚ ᱰᱤᱢᱟᱱᱰ ᱫᱚ ᱛᱟᱦᱮᱸ ᱠᱟᱱᱟ᱾ ᱩᱱ ᱡᱚᱠᱷᱟᱡ ᱫᱚ ᱠᱚᱢ ᱥᱮ ᱠᱚᱢ ᱯᱚᱯᱩᱞᱮᱥᱚᱱ ᱫᱚ ᱯᱟᱹᱦᱤᱞ ᱠᱷᱚᱡ ᱱᱤᱛᱚᱜ ᱚᱠᱟ ᱦᱟᱞᱚᱛ ᱢᱮᱱᱟᱜᱼᱟ, ᱱᱤᱛ ᱢᱟ ᱠᱣᱟᱨᱴᱟᱨ ᱱᱤᱛ ᱢᱟ 26% ᱨᱮ ᱟᱵᱚ ᱡᱷᱟᱲᱠᱷᱚᱸᱰ ᱨᱮ ᱴᱨᱟᱭᱵᱮᱞ᱾ ᱩᱱ ᱡᱚᱠᱷᱟᱡ ᱫᱚ ᱮᱱᱛᱮ ᱢᱮᱡᱚᱨ ᱵᱚᱱ, ᱟᱫᱚ ᱩᱱ ᱠᱷᱚᱡ ᱜᱮ ᱱᱚᱣᱟ ᱠᱚ ᱨᱚᱲ ᱞᱮᱠ ᱠᱟᱱ ᱛᱟᱦᱮᱸᱫ᱾ ᱟᱫᱚ ᱟᱵᱚᱣᱟᱜ ᱵᱮᱥᱤᱠᱟᱞᱤ ᱵᱚᱞᱮ ᱚᱞᱚᱜ ᱯᱟᱲᱦᱟᱣ ᱦᱚᱲ ᱠᱟᱛᱮ ᱨᱮᱦᱚᱸ ᱥᱳᱪ ᱥᱚᱢᱚᱡᱽ ᱫᱚ ᱟᱹᱰᱤ ᱞᱤᱢᱤᱴᱮᱰ ᱜᱮ ᱛᱟᱦᱮᱸ ᱠᱟᱱ ᱛᱟᱵᱚᱱᱟ, ᱱᱤᱛ ᱦᱚᱸ᱾ ᱱᱤᱛ ᱦᱚᱸ ᱢᱮᱱᱟᱜᱼᱟ, ᱱᱤᱛ ᱦᱚᱸ ᱢᱮᱱᱟᱜᱼᱟ᱾ ᱢᱟᱨᱟᱝ ᱜᱚᱢᱠᱮ ᱡᱚᱭᱯᱟᱞ ᱥᱤᱝ ᱢᱤᱫᱴᱟᱝ ᱡᱟᱦᱟᱸᱭ ᱢᱮᱯ ᱮ ᱵᱮᱱᱟᱣ ᱞᱮᱫᱟ, ᱱᱚᱣᱟ ᱫᱚ ᱯᱩᱱᱭᱟᱹ ᱥᱴᱮᱴ ᱨᱮᱭᱟᱜ ᱡᱟᱦᱟᱸ ᱵᱟᱣᱩᱱᱰᱟᱨᱤ ᱵᱮᱱᱟᱣ ᱞᱮᱫᱟᱭ, ᱴᱨᱟᱭᱵᱮᱞ ᱮᱨᱤᱭᱟ ᱰᱤᱢᱟᱨᱠᱮᱴ ᱞᱮᱫᱟᱭ᱾ ᱦᱮᱸ, ᱚᱱᱟᱨᱮ ᱡᱮᱢᱚᱱ ᱪᱷᱚᱴᱱᱟᱜᱽᱯᱩᱨ ᱥᱟᱱᱛᱟᱞ ᱯᱚᱨᱜᱟᱱᱟ ᱵᱤᱦᱟᱨ ᱠᱷᱚᱱᱟᱜ, ᱟᱨ ᱳᱭᱮᱥᱴ ᱵᱮᱝᱜᱚᱞ ᱠᱷᱚᱱ ᱫᱚ ᱢᱮᱫᱽᱱᱟᱯᱩᱨ, ᱵᱟᱸᱠᱩᱲᱟ, ᱯᱩᱨᱩᱞᱤᱭᱟᱹ ᱯᱮᱭᱟ ᱡᱤᱞᱟᱹ, ᱟᱨ ᱩᱲᱤᱥᱥᱟ ᱠᱷᱚᱱ ᱫᱚ ᱯᱩᱱᱭᱟᱹ ᱡᱤᱞᱟᱹ ᱵᱚᱞᱮ, ᱢᱚᱭᱩᱨᱵᱷᱚᱸᱡᱽ, ᱠᱮᱣᱡᱷᱚᱨ, ᱥᱚᱢᱵᱚᱞᱯᱩᱨ, ᱥᱩᱱᱫᱚᱨᱜᱚᱲ᱾ ᱪᱮᱫᱟᱜ ᱵᱚᱱ ᱟᱲᱟᱜ ᱜᱤᱰᱤ ᱠᱮᱫᱟ? ᱟᱫᱚ ᱚᱱᱟ ᱫᱚ ᱦᱩᱭᱱᱟ ᱱᱚᱰᱮ ᱫᱚ ᱞᱮᱠ ᱚᱯᱷ ᱞᱤᱰᱟᱨᱥᱤᱯ᱾ ᱪᱮᱫᱟᱜ ᱤᱧ ᱡᱚᱠᱷᱚᱡ ᱜᱮ ᱚᱱᱮ ᱚᱞ ᱟᱥᱟᱢ ᱥᱴᱩᱰᱮᱱᱴ ᱤᱭᱩᱱᱤᱭᱚᱱ ᱞᱮᱠᱟ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱵᱮᱱᱟᱣ, ᱥᱴᱩᱰᱮᱱᱴ ᱞᱤᱰᱟᱨ ᱤᱧ ᱛᱟᱦᱮᱸ ᱠᱟᱱᱟ, ᱛᱚ ᱩᱱ ᱡᱚᱠᱷᱚᱡ ᱫᱚ ᱢᱤᱫᱴᱟᱝ ᱵᱷᱟᱭᱞᱮᱱᱥ ᱢᱩଭᱢᱮᱱᱴ ᱦᱩᱭᱱᱟ᱾ ᱟᱫᱚ ᱩᱱ ᱡᱚᱠᱷᱚᱱ ᱫᱚ ᱯᱨᱟᱭᱤᱢ ᱢᱤᱱᱤᱥᱴᱟᱨ ᱛᱟᱦᱮᱸ ᱠᱟᱱᱟ ᱨᱟᱡᱤᱵ ᱜᱟᱱᱫᱷᱤ, ᱟᱨ ᱦᱳᱢ ᱢᱤᱱᱤᱥᱴᱟᱨ ᱛᱟᱦᱮᱸ ᱠᱟᱱᱟ ᱵᱩᱴᱟ ᱥᱤᱝ, ᱥᱚᱱᱛᱳᱥ ᱢᱳᱦᱚᱱ ᱫᱮᱣ ᱥᱴᱮᱴ ᱦᱳᱢ ᱢᱤᱱᱤᱥᱴᱟᱨ, ᱯᱤ ᱪᱤᱫᱟᱢᱵᱚᱨᱚᱢ, ᱮᱵᱚᱝ ᱴᱮᱵᱤᱞ ᱴᱚᱠ ᱨᱮᱫᱚ ᱤᱧᱟᱹᱜ ᱞᱤᱰᱟᱨᱥᱤᱯ ᱛᱮ ᱤᱧ ᱠᱚ ᱰᱟᱠᱮ ᱞᱮᱫᱤᱧᱟ ᱫᱤᱞᱞᱤ᱾ ᱟᱫᱚ ᱚᱸᱰᱮ ᱜᱮ ᱯᱷᱟᱨᱥᱴ ᱯᱚᱞᱤᱴᱤᱠᱟᱞ ᱦᱤᱥᱴᱨᱤ ᱞᱟᱹᱭᱮᱜᱼᱟ ᱡᱷᱟᱲᱠᱷᱚᱸᱰ ᱨᱮᱭᱟᱜ᱾ ᱡᱚᱭᱯᱟᱞ ᱥᱤᱝ ᱡᱚᱠᱷᱚᱱ ᱢᱟ ᱴᱷᱤᱠ ᱜᱮ ᱛᱟᱦᱮᱸ ᱠᱟᱱᱟ, 1950 ᱞᱟᱹᱭ ᱠᱮᱫᱟ, 1950 ᱨᱮ 8-10 ᱴᱤ ᱮᱢᱯᱤ ᱠᱚ ᱫᱟᱲᱮᱭᱟ, ᱟᱨ 32 MLA from Bihar assembly, 32᱾ South Bihar. ᱦᱳᱭ, ᱥᱟᱣᱩᱛᱷ ᱵᱤᱦᱟᱨ᱾ ᱟᱹᱰᱤ ᱠᱚ ᱫᱟᱲᱮᱭᱟ᱾ ᱢᱮᱱᱠᱷᱟᱱ ᱱᱚᱰᱮ ᱢᱤᱥᱴᱮᱠ ᱦᱩᱭ ᱞᱮᱱ ᱛᱟᱦᱮᱸ ᱠᱟᱱᱟ, ᱤᱧ ᱡᱟᱧ ᱮᱱᱟᱞᱤᱥᱤᱥ ᱠᱮᱫᱟᱧ ᱮᱵᱚᱝ ᱥᱴᱟᱰᱤ ᱠᱮᱫᱟᱧ ᱤᱧ, 1963 ᱨᱮ ᱡᱷᱟᱲᱠᱷᱚᱸᱰ ᱯᱟᱨᱴᱤ ᱢᱟᱨᱡᱟᱨ ᱮᱱᱟ᱾ ᱟᱨ ᱢᱟᱨᱟᱝ ᱜᱚᱢᱠᱮ ᱡᱚᱭᱯᱟᱞ ᱥᱤᱝ ᱠᱚᱝᱜᱨᱮᱥ ᱨᱮ ᱪᱟᱞᱟᱣ ᱮᱱᱟᱭ᱾ ᱟᱫᱚ there is no party, no leader, ᱟᱫᱚ ᱪᱤᱠᱟ ᱡᱷᱟᱲᱠᱷᱚᱸᱰ ᱧᱟᱢᱚᱜᱼᱟ? ᱟᱫᱚ ᱚᱸᱰᱮ ᱢᱤᱥᱴᱮᱠ ᱞᱮᱱᱟ᱾ ᱮᱱᱠᱷᱟᱱ ᱤᱱᱟᱹ ᱛᱟᱭᱚᱢ ᱟᱨᱚ ᱮᱱ ᱤ ᱦᱚᱨᱚᱭ ᱥᱟᱨᱵᱷᱟᱭᱤᱵᱷ ᱠᱮᱜᱼᱟ᱾ ᱤᱱᱟᱹ ᱛᱟᱭᱚᱢ 73 ᱨᱮ ᱟᱨᱚ ᱵᱤᱱᱳᱫ ᱵᱤᱦᱟᱨᱤ ᱢᱟᱦᱟᱛᱚ, ᱥᱤᱵᱩ ᱥᱚᱨᱮᱱ, ᱮ ᱠᱮ ᱨᱟᱭ, ᱱᱩᱠᱩ ᱢᱤᱫᱴᱮᱡ ᱠᱚ ᱵᱮᱱᱟᱣ ᱠᱮᱫᱟ ᱡᱷᱟᱲᱠᱷᱚᱸᱰ ᱢᱩᱠᱛᱤ ᱢᱳᱨᱪᱟ᱾ ᱟᱨ ᱱᱚᱜᱼᱚᱭ 15 ᱱᱚᱵᱷᱮᱢᱵᱚᱨ 2000 ᱨᱮ ᱡᱷᱟᱲᱠᱷᱚᱸᱰ ᱵᱮᱱᱟᱣ ᱮᱱᱟ᱾ 22 ᱵᱚᱪᱷᱚᱨ ᱦᱩᱭᱱᱟ᱾ ᱢᱮᱱᱠᱷᱟᱱ ᱛᱮᱦᱮᱧ ᱴᱨᱟᱭᱵᱮᱞᱟᱜ ᱡᱟᱦᱟᱸ ᱥᱴᱮᱴᱟᱥ ᱢᱮᱱᱟᱜᱼᱟ, 24 ᱰᱤᱥᱴᱨᱤᱠᱴ ᱨᱮ ᱠᱷᱟᱹᱞᱤ ᱢᱟᱛᱨᱚ ᱢᱚᱬᱮ ᱜᱚᱴᱟᱝ ᱰᱤᱥᱴᱨᱤᱠᱴ ᱨᱮ ᱴᱨᱟᱭᱵᱮᱞ 40 ᱯᱞᱟᱥ ᱯᱟᱨᱥᱮᱱᱴ ᱢᱮᱱᱟᱜ ᱵᱚᱱᱟ, 50 ᱵᱟᱹᱱᱩᱜ ᱵᱚᱱᱟ᱾ ᱮᱱᱠᱷᱟᱱ ᱠᱚᱱᱥᱴᱤᱴᱤᱭᱩᱥᱚᱱ ᱨᱮ ᱞᱟᱹᱭᱮᱜᱼᱟᱭ ᱠᱤ ᱡᱮᱛᱮᱭᱟᱜ ᱵᱚᱞᱮ ᱟᱵᱚᱣᱟᱜ ᱢᱟᱯᱫᱚᱱᱰ, ᱢᱮᱡᱟᱨᱢᱮᱱᱴ ᱫᱚ ᱦᱩᱭᱩᱜ ᱠᱟᱱᱟ ᱯᱚᱯᱩᱞᱮᱥᱚᱱ᱾ ᱮᱵᱷᱨᱤ 10 ᱤᱭᱟᱨᱥ ᱨᱮ ᱥᱮᱱᱥᱟᱥ, ᱮᱵᱷᱨᱤ 20 ᱤᱭᱟᱨᱥ ᱨᱮ ᱯᱚᱨᱤᱥᱤᱢᱟᱱ, ᱰᱤᱞᱤᱢᱤᱴᱮᱥᱚᱱ᱾ ᱡᱩᱫᱤ ᱯᱚᱯᱩᱞᱮᱥᱚᱱ ᱡᱟᱦᱟᱸ ᱛᱤᱱᱟᱹᱜ ᱢᱮᱱᱟᱜᱼᱟ, ᱤᱱᱟᱹᱜ ᱨᱤᱡᱟᱨᱵᱷᱮᱥᱚᱱ ᱵᱚᱱ ᱧᱟᱢᱮᱜᱼᱟ᱾ ᱚᱱᱟ ᱟᱫᱷᱟᱨ ᱛᱮᱜᱮ ᱯᱷᱤᱯᱛᱷ ᱥᱤᱰᱩᱞ ᱮ ᱮᱠᱡᱤᱥᱴᱚᱜᱼᱟ᱾ ᱢᱮᱱᱠᱷᱟᱱ ᱱᱤᱛᱚᱜ 13ᱴᱤ ᱰᱤᱥᱴᱨᱤᱠᱴ ᱢᱮᱱᱟᱜᱼᱟ ᱯᱷᱤᱯᱛᱷ ᱥᱤᱰᱩᱞ ᱮᱨᱤᱭᱟ, ᱡᱟᱦᱟᱸ ᱨᱮ ᱯᱮᱥᱟ ᱠᱟᱹᱱᱩᱱ ᱞᱟᱹᱜᱩ ᱫᱚᱨᱠᱟᱨ, ᱢᱮᱱᱠᱷᱟᱱ ᱱᱚᱰᱮ ᱵᱟᱝ ᱞᱟᱹᱜᱩ ᱟᱠᱟᱱᱟ᱾ ᱥᱴᱤᱞ ᱱᱤᱛ ᱫᱷᱟᱹᱵᱤᱡ ᱡᱟᱦᱟᱸ ᱢᱟᱹᱡᱷᱤ ᱯᱟᱨᱜᱟᱱᱟᱭᱤᱡ ᱥᱤᱥᱴᱮᱢ ᱢᱮᱱᱟᱜᱼᱟ, ᱚᱱᱟ ᱫᱚ ᱯᱮᱥᱟ ᱠᱟᱹᱱᱩᱱ ᱵᱷᱩᱨᱤᱭᱟ ᱥᱚᱢᱤᱛᱤ ᱵᱮᱱᱟᱣ ᱞᱮᱱᱟ ᱯᱟᱨᱞᱟᱢᱮᱱᱴ ᱨᱮ, ᱟᱨ ᱯᱤ ᱮ ᱥᱟᱝᱢᱟᱭ ᱛᱟᱦᱮᱸ ᱠᱟᱱᱟ ᱥᱯᱤᱠᱟᱨ, ᱟᱨ ᱩᱱ ᱡᱚᱠᱷᱚᱱ ᱠᱟᱹᱱᱩᱱ ᱯᱟᱥ ᱮᱱᱟ 1996, the Panchayat Extension to the Scheduled Area Act 1996. PESA means Gram Sabha, Gram Sabha ᱢᱚᱛᱞᱚᱵ ᱴᱨᱟᱭᱵᱮᱞ ᱥᱮᱞᱯᱷ ᱨᱩᱞ, ᱱᱚᱣᱟ ᱫᱚ ᱵᱟᱝ ᱞᱟᱹᱜᱩ ᱞᱮᱱᱟ᱾ ᱮᱱᱠᱷᱟᱱ ᱱᱚᱣᱟ ᱠᱚ ᱟᱹᱰᱤ ᱫᱩᱠ ᱠᱟᱛᱷᱟ ᱠᱟᱱᱟ ᱡᱮ ᱯᱷᱤᱯᱛᱷ ᱥᱤᱰᱩᱞ ᱯᱚᱯᱩᱞᱮᱥᱚᱱ ᱵᱚᱱ घटते हुए जाए, देश और दुनिया की आबादी निरंतर बढ़ रही है, लेकिन भारत देश के आदिवासियों की हालत यह है कि निरंतर इनकी जनसंख्या कम होते जा रहे हैं और अंततः गत्वा कि फिफ्थ शेड्यूल खत्म होगा, 26% झारखंड में पॉपुलेशन क्या करेंगे? Out of 81 total seat, there is only 28 seat reserved for ST. ᱛᱟᱦᱞᱮ 50% ᱦᱚᱸ ᱟᱹᱫᱤᱵᱟᱹᱥᱤ ᱵᱟᱹᱱᱩᱜ ᱠᱚᱣᱟ ᱮᱥᱮᱢᱵᱞᱤ ᱨᱮ, ᱡᱷᱟᱲᱠᱷᱚᱸᱰ ᱨᱮ᱾ ᱮᱨᱤᱭᱟ ᱨᱮᱦᱚᱸ ᱠᱚ ᱠᱚᱢ ᱮᱱᱟ, ᱯᱚᱯᱩᱞᱮᱥᱚᱱ ᱵᱚᱱ ᱠᱚᱢ ᱮᱱᱟ᱾ ᱪᱮᱫ ᱦᱩᱭ ᱫᱟᱲᱮᱭᱟᱜᱼᱟ ᱱᱚᱣᱟ ᱥᱚᱝᱵᱤᱫᱷᱟᱱᱤᱠ ᱥᱮᱯᱷᱜᱟᱨᱰ, ᱪᱮᱫ ᱦᱩᱭ ᱫᱟᱲᱮᱭᱟᱜᱼᱟ ᱡᱷᱟᱲᱠᱷᱚᱸᱰ ᱨᱮᱭᱟᱜ? ᱟᱫᱚ ᱯᱟᱹᱦᱤᱞ ᱠᱟᱛᱷᱟ ᱫᱚ ᱡᱷᱟᱲᱠᱷᱚᱸᱰ ᱨᱮᱭᱟᱜ ᱠᱟᱱᱟ᱾ ᱦᱳᱭ᱾ ᱧᱟᱢ ᱠᱮᱫᱟ᱾ ᱦᱮᱸ᱾ ᱡᱷᱟᱲᱠᱷᱚᱸᱰ ᱵᱚᱱ ᱧᱟᱢ ᱠᱮᱫᱟ ᱞᱟᱹᱲᱦᱟᱹᱭ ᱠᱟᱛᱮ ᱫᱚ ᱵᱟᱝ᱾ ᱞᱟᱹᱲᱦᱟᱹᱭ ᱠᱟᱱ ᱛᱟᱦᱮᱸ ᱠᱟᱱ ᱜᱮ, ᱢᱮᱱᱠᱷᱟᱱ not because of ᱟᱵᱚᱣᱟᱜ ᱠᱮᱢᱯᱮᱱ᱾ ᱮᱵᱷᱮᱱᱪᱩᱭᱟᱞᱤ ᱟᱵᱚ ᱫᱚ ᱢᱤᱫᱴᱮᱱ ᱜᱤᱯᱷᱴ ᱞᱮᱠᱟ ᱠᱚ ᱮᱢᱟᱜ ᱵᱚᱱᱟ᱾ ᱰᱤᱭᱩ ᱴᱩ ᱯᱚᱞᱤᱴᱤᱠᱟᱞ ᱮᱠᱥᱯᱤᱨᱤᱭᱮᱱᱥ ᱟᱠᱚᱣᱟᱜ ᱠᱟᱹᱢᱤ ᱢᱮᱱᱟᱜ ᱜᱮᱭᱟ᱾ किसी को गिराना था, ᱦᱮᱸ, उनको गिराने के लिए बिहार को बांट। ᱟᱪᱪᱷᱟ᱾ अब उसमें हम लोग को फायदा हो गया झारखंड। ᱟᱫᱚ ᱚᱱᱮ ᱚᱱᱠᱟᱛᱮ ᱤᱧᱟᱹᱜ ᱟᱹᱵᱤᱱᱟᱜ ᱚᱵᱡᱟᱨᱵᱷᱮᱥᱚᱱ, ᱦᱮᱸ᱾ ᱢᱟ ᱟᱹᱰᱤ ᱫᱤᱱ ᱠᱷᱚᱱ ᱵᱚᱱ ᱠᱮᱢᱯᱮᱱ ᱮᱫ ᱛᱟᱦᱮᱸᱫ, ᱢᱮᱱᱠᱷᱟᱱ ᱵᱚᱞᱮ ᱠᱮᱢᱯᱮᱱ ᱪᱷᱟᱰᱟ ᱠᱟᱛᱮ ᱱᱚᱣᱟ ᱫᱚ ᱢᱤᱫᱴᱮᱱ ᱯᱚᱞᱤᱴᱤᱠᱟᱞ ᱮᱠᱥᱯᱤᱨᱤᱭᱮᱱᱥ ᱠᱟᱱᱟ᱾ ᱴᱷᱤᱠ ᱜᱮ, ᱟᱹᱰᱤ ᱢᱚᱡᱽ ᱠᱟᱛᱷᱟ, ᱡᱟᱦᱟᱸ ᱞᱮᱠᱟ ᱛᱮᱵᱚᱱ ᱧᱟᱢ ᱠᱮᱫᱟ, ᱢᱮᱱᱠᱷᱟᱱ ᱚᱱᱟ ᱨᱮᱭᱟᱜ ᱞᱤᱰᱟᱨᱥᱤᱯ, ᱥᱤᱫᱩ ᱥᱟᱦᱮᱵ ᱦᱚᱸᱧ ᱢᱮᱛᱟᱭ ᱠᱟᱱ ᱛᱟᱦᱮᱸᱫ, ᱜᱩᱨᱩᱡᱤ ᱦᱚᱸᱧ ᱢᱮᱛᱟᱭ ᱠᱟᱱ ᱛᱟᱦᱮᱸᱫ, ᱜᱩᱨᱩᱡᱤ, ᱟᱨ ᱤᱧ ᱫᱚᱧ ᱫᱟᱫᱟᱣ ᱜᱮ ᱠᱤ ᱡᱷᱟᱲᱠᱷᱚᱸᱰ ᱵᱚᱱ ᱧᱟᱢ ᱠᱮᱫ, ᱩᱱᱟᱹᱜ ᱫᱤᱱ ᱠᱷᱚᱱ ᱵᱚᱱ ᱠᱩᱨᱩᱢᱩᱴᱩᱭᱮᱫ ᱛᱟᱦᱮᱸᱫ, ᱢᱮᱱᱠᱷᱟᱱ ᱚᱱᱟ ᱪᱟᱞᱟᱣ ᱵᱟᱲᱟ ᱞᱟᱹᱜᱤᱫ ᱫᱚ ᱦᱚᱲ ᱵᱟᱵᱚᱱ ᱵᱟᱱᱟᱣ ᱞᱮᱫ ᱠᱚᱣᱟ᱾ ᱟᱫᱚ ᱵᱟᱵᱚᱱ ᱵᱟᱱᱟᱣ ᱞᱮᱱᱠᱷᱟᱱ ᱫᱚ ᱠᱚᱢ ᱥᱮ ᱠᱚᱢ ᱤᱱᱰᱤᱭᱟ ᱨᱮ ᱟᱹᱰᱤ ᱰᱷᱮᱨ ᱟᱹᱫᱤᱵᱟᱹᱥᱤ ᱢᱮᱱᱟᱜ ᱠᱚᱣᱟ, IAS, IPS, ᱪᱮᱫᱟᱜ ᱵᱟᱢ ᱱᱮᱣᱛᱟᱭᱮᱫ ᱠᱚᱣᱟ? ᱟᱫᱚ ᱚᱱᱮ ᱚᱱᱟ ᱵᱷᱟᱵᱽᱱᱟ, ᱩᱱᱟᱹᱜ ᱯᱚᱞᱤᱴᱤᱥᱤᱭᱟᱱ ᱦᱩᱭ ᱠᱟᱛᱮ ᱦᱚᱸ ᱩᱱᱟᱹᱜ ᱥᱳᱪ ᱵᱤᱪᱟᱨ ᱫᱚ ᱵᱟᱹᱱᱩᱜ ᱛᱟᱵᱚᱱᱟ, ᱥᱮ ᱢᱮᱱᱟᱜ ᱨᱮᱦᱚᱸ ᱪᱟᱨᱪᱟ ᱫᱷᱟᱨᱟ ᱢᱟ ᱮᱴᱟᱜ ᱠᱟᱱ ᱜᱮᱭᱟ᱾ 90% ᱵᱤᱭᱩᱨᱳᱠᱨᱮᱴᱥ, ᱦᱮᱸ, ᱦᱮᱸ, ᱵᱤᱦᱟᱨ ᱨᱮᱱ ᱠᱚ ᱠᱟᱹᱢᱤ ᱠᱟᱱᱟ ᱱᱤᱛᱚᱜ ᱡᱷᱟᱲᱠᱷᱚᱸᱰ᱾ ᱦᱮᱸ᱾ 90%᱾ ᱮᱱᱠᱷᱟᱱ ᱚᱱᱟᱜᱮ ᱵᱟᱝ, ᱩᱱᱠᱩ ᱫᱚ ᱚᱯᱥᱚᱱ ᱵᱟᱝ ᱛᱟᱦᱮᱸ ᱠᱟᱱᱟ, ᱪᱟᱞᱟᱜ ᱯᱮ᱾ ᱩᱱᱠᱩ नहीं गया, ᱟᱨ ᱯᱩᱨᱟᱹ ᱟᱯᱱᱟ ᱜᱟᱸᱣ ᱣᱟᱞᱮ ᱠᱚ ᱵᱮᱱᱟᱣ ᱠᱮᱫᱟ᱾ ᱟᱫᱚ ᱚᱱᱟ ᱫᱚ ᱢᱤᱫᱴᱮᱱ ᱢᱤᱥᱰ ᱚᱯᱚᱨᱪᱩᱱᱤᱴᱤ ᱠᱟᱱᱟ᱾ ᱟᱨ ᱱᱤᱛ ᱦᱚᱸ ᱵᱟᱵᱚᱱ ᱧᱮᱞ ᱧᱟᱢ ᱮᱫᱟ, ᱧᱮᱞ ᱧᱟᱢ ᱠᱟᱛᱮ ᱦᱚᱸ ᱵᱟᱵᱚᱱ ᱨᱚᱲ ᱫᱟᱲᱮᱭᱟᱜ ᱠᱟᱱᱟ᱾ ᱰᱟᱠᱛᱟᱨ ᱥᱟᱦᱮᱵ, 5 ᱥᱮᱨᱢᱟ ᱠᱷᱚᱱ ᱡᱟᱹᱥᱛᱤ, 6 ᱥᱮᱨᱢᱟᱭ ᱛᱟᱦᱮᱸᱭᱮᱱᱟ ᱢᱮᱰᱟᱢ ᱫᱨᱚᱯᱚᱫᱤ ᱢᱩᱨᱢᱩ, ᱱᱤᱛ ᱢᱟ ᱨᱟᱥᱴᱨᱚᱯᱚᱛᱤ ᱮᱱᱟᱭ᱾ ᱢᱮᱱᱠᱷᱟᱱ ᱡᱷᱟᱲᱠᱷᱚᱸᱰ ᱥᱴᱮᱴ ᱨᱤᱱ ᱜᱚᱵᱷᱚᱨᱱᱚᱨ ᱴᱨᱟᱭᱵᱮᱞ, ᱡᱷᱟᱲᱠᱷᱚᱸᱰ ᱥᱴᱮᱴ ᱨᱤᱱ ᱦᱮᱢᱚᱱᱛ ᱥᱚᱨᱮᱱ ᱵᱟᱹᱵᱩ, ᱱᱩᱭ ᱪᱤᱯ ᱢᱤᱱᱤᱥᱴᱟᱨ, ᱮᱱ ᱛᱩᱞᱩᱡ ᱢᱟᱱᱮ 22 ᱰᱤᱥᱮᱢᱵᱚᱨ 2003 ᱨᱮ Santali language become a eighth schedule ᱟᱠᱟᱱᱟ, ᱤᱱᱠᱞᱩᱰ ᱮᱱᱟ᱾ ᱢᱮᱱᱠᱷᱟᱱ ᱡᱚᱠᱷᱚᱱ ᱜᱮ ᱚᱱᱟ ᱤᱱᱰᱤᱭᱟᱱ ᱞᱮᱝᱜᱩᱭᱮᱡᱽ ᱨᱮ ᱚᱱᱟ ᱥᱤᱨᱤᱭᱟᱞ ᱱᱚᱢᱵᱚᱨ 22 ᱨᱮ, ᱢᱟᱱᱮ Indian language being a Indian language, tribal language ᱢᱚᱛᱞᱚᱵ ᱥᱟᱱᱛᱷᱟᱞᱤ ᱞᱮᱝᱜᱩᱭᱮᱡᱽ, ᱱᱤᱛ ᱫᱷᱟᱹᱵᱤᱡ ᱥᱟᱱᱛᱷᱟᱞ ᱮᱠᱟᱰᱮᱢᱤ, ᱥᱟᱱᱛᱷᱟᱞᱤ ᱮᱠᱟᱰᱮᱢᱤ ᱵᱟᱝ ᱵᱮᱱᱟᱣ ᱟᱠᱟᱱᱟ᱾ ᱱᱤᱛ ᱫᱷᱟᱹᱵᱤᱡ KG to PG ᱚᱠᱟ ᱨᱮᱦᱚᱸ ᱡᱷᱟᱲᱠᱷᱚᱸᱰ ᱨᱮ ᱵᱟᱝ ᱤᱢᱯᱞᱤᱢᱮᱱᱴ ᱟᱠᱟᱱᱟ᱾ ᱞᱮᱠᱤᱱ ᱪᱮᱫ ᱵᱚ ᱪᱤᱠᱟᱹᱭᱟ ᱱᱚᱣᱟ ᱠᱚᱫᱚ ᱢᱟᱥᱮ? ᱟᱫᱚ ᱚᱱᱟ ᱠᱟᱛᱮ ᱜᱮ, ᱡᱮᱞᱮᱠᱟ ᱮᱴᱞᱤᱥᱴ ᱢᱤᱫᱴᱮᱡ ᱥᱤᱢᱯᱚᱞ ᱠᱟᱛᱷᱟ ᱵᱚ ᱫᱟᱲᱮ ᱠᱮᱭᱟ, ᱡᱮ ᱯᱨᱟᱭᱢᱟᱨᱤ ᱥᱠᱩᱞ ᱡᱟᱦᱟᱸ ᱡᱟᱫᱮ ᱟᱹᱫᱤᱵᱟᱹᱥᱤ ᱞᱳᱠ ᱦᱮᱸ, ᱚᱱᱟ ᱫᱚ ᱠᱚᱢ ᱥᱮ ᱠᱚᱢ ᱯᱟᱲᱦᱟᱣ ᱨᱮᱭᱟᱜ ᱢᱤᱰᱤᱭᱟᱢ ᱫᱚ ᱟᱯᱱᱟᱨ ᱵᱷᱟᱥᱟ ᱛᱮ, ᱢᱟᱫᱟᱨ ᱴᱟᱝ ᱛᱮ᱾ ᱪᱮᱫᱟᱜ ᱡᱮ ᱚᱠᱟ ᱱᱤᱛᱚᱜ ᱥᱤᱥᱴᱮᱢ ᱢᱮᱱᱟᱜᱼᱟ ᱮᱰᱩᱠᱮᱥᱚᱱ, ᱚᱱᱟ ᱟᱵᱚ ᱞᱟᱹᱜᱤᱫ ᱫᱚ ᱵᱟᱝ ᱥᱩᱴᱮᱵᱚᱞ ᱟᱭ᱾ ᱤᱝᱨᱮᱡᱤ ᱛᱮᱠᱚ ᱢᱮᱛᱟᱜᱼᱟ it is elite system ᱠᱟᱱᱟ, ᱟᱵᱚ ᱞᱟᱹᱜᱤᱫ ᱫᱚ ᱵᱟᱝ ᱠᱟᱱᱟ ᱢᱚᱡᱟ᱾ ᱚᱱᱟ ᱤᱭᱟᱹᱛᱮ ᱰᱨᱚᱯ ᱟᱣᱩᱴ ᱦᱩᱭᱩᱜ ᱠᱟᱱᱟ᱾ ᱟᱫᱚ ᱵᱮᱥᱤᱠᱞᱤ ᱤᱱᱟᱹ ᱠᱚ ᱫᱟᱲᱮ ᱠᱮ ᱜᱮᱭᱟ ᱥᱚᱨᱠᱟᱨ ᱦᱚᱸ, ᱵᱚᱞᱮ ᱠᱚᱢ ᱥᱮ ᱯᱨᱟᱭᱢᱟᱨᱤ ᱥᱠᱩᱞ ᱢᱮ ᱡᱟᱦᱟᱸ ᱥᱴᱩᱰᱮᱱᱴ ᱞᱳᱜ ᱢᱳᱨ ᱫᱮᱱ ᱤᱛᱱᱟ ᱯᱟᱨᱥᱮᱱᱴ ᱦᱮ ᱩᱥᱠᱳ ᱢᱟᱫᱟᱨ ᱴᱟᱝ᱾ ᱟᱫᱚ ᱚᱱᱟ ᱚᱱᱛᱮ ᱚᱠᱚᱭ ᱨᱚᱲᱟ? ᱟᱯᱮ ᱞᱮᱠᱟᱱ ᱦᱚᱲ ᱨᱚᱲ ᱞᱮᱠ ᱠᱟᱱᱟ ᱠᱤ ᱠᱚᱢ ᱥᱮ ᱠᱚᱢ ᱡᱟᱦᱟᱸ ᱯᱟᱨ ᱤᱛᱱᱟ ᱯᱟᱨᱥᱮᱱᱴ ᱟᱹᱫᱤᱵᱟᱹᱥᱤ ᱦᱮ ᱩᱱᱠᱩ ᱟᱯᱱᱟ ᱵᱷᱟᱥᱟ᱾ ᱪᱮᱫᱟᱜ ᱥᱮ ᱟᱵᱚ ᱫᱚ ᱟᱹᱰᱤ ᱞᱟᱠᱤ, ᱯᱷᱚᱨᱪᱩᱱᱮᱴ ᱜᱮᱭᱟ ᱵᱚᱱ, ᱚᱠᱟ ᱱᱤᱛ ᱦᱟᱹᱵᱤᱡ ᱯᱟᱥᱮ ᱵᱟᱵᱚᱱ ᱵᱩᱡᱷᱟᱹᱣ ᱠᱟᱱ ᱜᱮᱭᱟ᱾ We are a trilingual from birth, ᱡᱟᱱᱟᱢ ᱠᱷᱚᱱ᱾ विदिन फोर वॉल्स अपना मदर टंग बोलिए। ᱦᱮᱸ᱾ उसके बाहर खेलिए कूदिए तो रीजनल लैंग्वेज। और इसके बाद स्कूल कॉलेज ᱡᱟᱭᱜᱟ ᱛᱟᱢ ᱨᱮ ᱚᱱᱟ ᱫᱚ ᱟᱹᱰᱤ ᱠᱚᱢ ᱡᱟᱹᱛ ᱚᱱᱠᱟᱱ ᱚᱯᱚᱨᱪᱩᱱᱤᱴᱤ ᱢᱮᱱᱟᱜ ᱛᱟᱠᱚᱣᱟ᱾ ᱟᱫᱚ ᱟᱵᱚ ᱢᱟ ᱦᱮᱱᱰᱤᱠᱮᱯ ᱵᱚᱱ ᱠᱟᱱᱟ ᱚᱞᱚᱜ ᱯᱟᱲᱦᱟᱣ᱾ ᱤᱧ ᱦᱚᱧ ᱜᱟᱹᱞᱛᱤ ᱟᱠᱟᱫᱮᱭᱟ, ᱵᱚᱦᱩᱛ ᱞᱳᱜ ᱜᱟᱹᱞᱛᱤ ᱯᱟᱲᱷᱱᱮ ᱞᱤᱠᱷᱱᱮ ᱠᱮ ᱵᱟᱫ ᱠᱤ ᱠᱮᱥᱮ ᱛᱤᱱ ᱴᱷᱳ ᱵᱷᱟᱥᱟ ᱥᱤᱠᱷᱮ᱾ ᱟᱫᱚ ᱱᱚᱣᱟ ᱫᱚ ᱟᱹᱰᱤ ᱞᱮᱴ ᱵᱚᱱ ᱩᱭᱦᱟᱹᱨᱟ, but the children are so versatile, ᱵᱚᱦᱩᱛ ᱥᱟ ᱵᱷᱟᱥᱟ ᱥᱤᱠᱷᱮ᱾ ᱟᱫᱚ ᱱᱚᱣᱟ ᱠᱚᱫᱚ is called missed opportunity ᱢᱮᱛᱟᱜᱼᱟ᱾ ᱰᱟᱠᱛᱟᱨ ᱨᱟᱢᱫᱮᱭᱟᱞ ᱢᱩᱱᱰᱟ ᱱᱤᱛ ᱵᱟᱹᱱᱩᱜ ᱟᱠᱟᱫᱮᱭᱟ᱾ ᱰᱟᱠᱛᱟᱨ ᱫᱷᱚᱱᱤ ᱥᱚᱨᱮᱱ ᱱᱤᱛ ᱢᱮᱱᱟᱜ ᱟᱠᱟᱫᱮᱭᱟ᱾ ᱮᱵᱚᱝ ᱪᱤᱯ ᱟᱨᱠᱤᱴᱮᱠᱴ ᱚᱯᱷ ᱤᱱᱰᱤᱭᱟ ᱱᱤᱛᱭᱟᱱᱚᱱᱫᱚ ᱦᱮᱢᱵᱨᱚᱢ ᱢᱮᱱᱟᱜ ᱟᱠᱟᱫᱮᱭᱟ᱾ ᱥᱟᱱᱛᱟᱞ ᱨᱮ ᱡᱟᱦᱟᱸᱭ ᱟᱭᱰᱚᱞ ᱢᱮᱱᱟᱜ ᱠᱚᱣᱟ ᱱᱤᱛ ᱫᱷᱟᱹᱵᱤᱡ, ᱱᱤᱛᱭᱟᱱᱚᱱᱫᱚ ᱢᱤᱫᱴᱮᱱ ᱢᱮᱱᱟᱭᱟ ᱤᱱᱴᱟᱨᱱᱮᱥᱱᱟᱞ ᱞᱮᱵᱮᱞ ᱨᱮ, ᱰᱟᱠᱛᱟᱨ ᱫᱷᱚᱱᱤ ᱥᱚᱨᱮᱱ ᱱᱤᱛ ᱦᱚᱸ ᱵᱮᱥ ᱢᱮᱬᱦᱮᱫ ᱛᱤ ᱢᱮᱬᱦᱮᱫ ᱡᱟᱝ ᱠᱮᱴᱮᱡ ᱢᱮᱱᱟᱭᱟ᱾ ᱪᱟᱸᱫᱚ ᱵᱚᱸᱜᱟ ᱤᱥᱣᱚᱨ ᱴᱷᱮᱱ ᱠᱨᱤᱯᱟ ᱱᱚᱣᱟ ᱵᱚ ᱟᱥᱤᱥᱚᱜ ᱠᱟᱱᱟ, 100 ᱤᱭᱟᱨᱥ ᱯᱩᱨᱟᱹᱣ ᱢᱮ ᱟᱢ᱾ ᱮᱵᱚᱝ ᱟᱥᱟᱢ ᱨᱮ ᱢᱤᱫᱴᱮᱡ ᱜᱮ ᱢᱮᱱᱟᱭᱟ, ᱩᱱᱤ ᱢᱮᱱᱟᱭᱟ ᱯᱨᱤᱛᱷᱤᱵᱤ ᱢᱟᱹᱡᱷᱤ᱾ ᱳᱭᱮᱥᱴ ᱵᱮᱝᱜᱚᱞ ᱨᱮ ᱢᱮᱱᱟᱭᱟ ᱱᱤᱛᱭᱟᱱᱚᱱᱫᱚ ᱦᱮᱢᱵᱨᱚᱢ᱾ ᱟᱨ ᱩᱲᱤᱥᱥᱟ ᱨᱮ ᱢᱮᱱᱟᱭᱟ ᱰᱟᱠᱛᱟᱨ ᱩᱫᱚᱭ ᱢᱟᱹᱡᱷᱤ, ᱥᱤᱵᱩ ᱥᱚᱨᱮᱱ ᱵᱟᱞᱟ ᱠᱚᱲᱟ᱾ ᱟᱢ ᱢᱟ ᱮᱠᱫᱚᱢ ᱜᱞᱳᱵᱟᱞ ᱨᱮᱱ ᱢᱤᱫᱴᱮᱱ ᱟᱭᱠᱚᱱ ᱠᱟᱱ ᱛᱟᱵᱚᱱᱟᱢ᱾ ᱢᱮᱱᱠᱷᱟᱱ ᱤᱧ ᱱᱚᱣᱟᱧ ᱩᱭᱦᱟᱹᱨ ᱮᱫᱟ, There is a provision in our Indian Constitution, Article 350A, the medium of instruction should be mother tongue primary level. ᱢᱮᱱᱟᱜᱼᱟ᱾ ᱟᱫᱚ ᱞᱤᱠᱷᱟ ᱦᱩᱣᱟ ᱪᱤᱡᱽ ᱠᱚ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ᱾ ᱮᱱᱠᱷᱟᱱ ᱚᱱᱟ ᱵᱟᱝ ᱵᱚᱱ ᱤᱢᱯᱞᱤᱢᱮᱱᱴ ᱦᱚᱪᱚ ᱫᱟᱲᱮᱭᱟᱜ ᱠᱟᱱᱟ, ᱮᱲᱮ ᱦᱚᱪᱚᱜ ᱠᱟᱱᱟ ᱵᱚᱱ᱾ ᱟᱵᱚ ᱪᱮᱫ ᱵᱟᱵᱚ ᱵᱩᱡᱷᱟᱹᱣ? ᱵᱮᱝᱜᱚᱞᱤ ᱫᱮᱥ ᱵᱤᱫᱮᱥ ᱨᱮ ᱢᱮᱱᱟᱜ ᱠᱚᱣᱟ, ᱨᱚᱵᱤᱱᱫᱨᱚᱱᱟᱛᱷ ᱴᱮᱜᱚᱨ ᱠᱷᱚᱱ ᱮᱦᱚᱵ ᱠᱟᱛᱮ ᱱᱮᱛᱟᱡᱤ ᱥᱩᱵᱷᱟᱥ ᱪᱚᱱᱫᱨᱚ, ᱵᱟᱝᱞᱟ ᱦᱚᱸ ᱢᱮᱱᱟᱜᱼᱟ ᱢᱟᱛᱨᱤ ᱵᱷᱟᱥᱟ, ᱤᱝᱞᱤᱥ ᱦᱚᱸ ᱢᱮᱱᱟᱜ ᱛᱟᱠᱚᱣᱟ᱾ There is no Hindi, but Bengali and English ᱨᱟᱡᱽ ᱠᱮᱜᱼᱟ ᱠᱚ᱾ ᱩᱲᱤᱥᱥᱟ ᱨᱮ ᱩᱲᱤᱭᱟ, ᱤᱝᱞᱤᱥ ᱨᱟᱡᱽ ᱠᱮᱜᱼᱟ ᱠᱚ᱾ ᱜᱩᱡᱽᱨᱟᱴ ᱨᱮ ᱜᱩᱡᱽᱨᱟᱴᱤ ᱮᱱᱰ ᱤᱝᱞᱤᱥ, ᱦᱤᱱᱫᱤ ᱵᱟᱹᱱᱩᱜᱼᱟ᱾ ᱢᱮᱱᱠᱷᱟᱱ ᱡᱷᱟᱲᱠᱷᱚᱸᱰ ᱨᱟᱡᱽ ᱵᱮᱱᱟᱣ ᱠᱟᱛᱮ ᱱᱚᱰᱮ ᱫᱚ ᱢᱟᱱᱮ ᱢᱟᱫᱟᱨ ᱴᱟᱝ ᱠᱚ ᱵᱮᱱᱟᱣ ᱟᱠᱟᱫ ᱛᱟᱵᱚᱱᱟ, ᱯᱨᱟᱭᱢᱟᱨᱤ ᱮᱡᱩᱠᱮᱥᱚᱱ ᱜᱮ ᱵᱮᱥᱤᱠ ᱦᱤᱱᱫᱤ ᱠᱚ ᱠᱚᱨᱟᱣ ᱠᱟᱫᱟ᱾ ᱟᱨ ᱱᱟ ᱚᱱᱛᱮ ᱱᱟᱵᱚ ᱱᱚᱛᱮ ᱱᱟᱵᱚ ᱵᱤᱪ ᱢᱟᱡᱷᱟᱨᱤ ᱨᱮ ᱟᱵᱚ ᱮᱠᱫᱚᱢ ᱵᱚ ᱦᱮᱱᱰᱤᱠᱮᱯ ᱠᱟᱫ ᱵᱚᱱᱟ ᱠᱚ ᱱᱚᱣᱟ ᱡᱤᱱᱤᱥ᱾ ᱟᱪᱪᱷᱟ, ᱢᱤᱫᱴᱮᱱ ᱟᱨᱦᱚᱸ ᱵᱷᱟᱵᱽᱱᱟ ᱨᱮ ᱠᱟᱛᱷᱟ, ᱱᱩᱠᱩ ᱠᱚᱣᱟᱜ ᱢᱮᱱ ᱠᱟᱛᱮ ᱵᱟᱝᱜᱟᱞᱤ ᱜᱩᱡᱽᱨᱟᱴ ᱣᱟᱨᱞᱰ ᱢᱮ ᱡᱟᱦᱟᱸ ᱵᱷᱤ ᱡᱟᱛᱟ ᱦᱟᱭ, ᱟᱯᱱᱟ ᱢᱟᱫᱟᱨ ᱴᱟᱝ ᱢᱮ ᱵᱳᱞᱟ ᱦᱟᱭ, ᱪᱟᱦᱮ ᱭᱩᱨᱳᱯ ᱢᱮ ᱡᱟᱭᱮ, ᱡᱟᱦᱟᱸ ᱵᱷᱤ᱾ ᱟᱨ ᱦᱟᱢ ᱞᱳᱜ ᱡᱚ ᱵᱚᱠᱟ ᱟᱫᱢᱤ ᱦᱟᱭ, ᱜᱟᱸᱣ ᱥᱮ ᱵᱟᱡᱟᱨ ᱢᱮ ᱟᱭᱮ ᱛᱚ first thing we do is to forget our language. ᱵᱷᱟᱵᱽᱱᱟ ᱨᱮᱭᱟᱜ ᱠᱟᱛᱷᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱵᱷᱟᱵᱽᱱᱟ ᱨᱮᱭᱟᱜ ᱠᱟᱛᱷᱟ ᱟᱨ ᱞᱟᱡᱟᱣ ᱨᱮᱭᱟᱜ ᱠᱟᱛᱷᱟ᱾ ᱟᱫᱚ ᱱᱚᱜᱼᱚ ᱱᱚᱣᱟ ᱠᱚᱫᱚ ᱪᱮᱫᱟᱜ ᱵᱟᱯᱮ ᱧᱮᱞ ᱧᱟᱢ ᱮᱫᱟ ᱥᱮ ᱧᱮᱞ ᱵᱟᱲᱟ ᱠᱟᱛᱮ ᱦᱚᱸ ᱞᱟᱹᱭ ᱯᱮ, ᱨᱚᱲ ᱯᱮ᱾ ये मदर टंग है, वही चीज है जी, जिसको कोई आपसे छीन नहीं सकता है। कहीं भी जाइए, और आइडेंटिटी वही होता है। ᱟᱨ ᱡᱮᱞᱮᱠᱟ ᱚᱱᱟ ᱪᱷᱟᱰᱟ ᱠᱟᱛᱮ ᱢᱤᱫ ᱵᱟᱨᱭᱟ ᱦᱚᱲᱮᱢ ᱞᱮᱠᱷᱟ ᱞᱟᱹᱭ ᱠᱮᱫ ᱢᱮᱭᱟ, ᱟᱫᱷᱟ ᱦᱚᱲ ᱫᱚᱠᱚ ᱠᱩᱨᱩᱢᱩᱴᱩᱭᱟ, ᱟᱫᱷᱟ ᱦᱚᱲ ᱫᱚ ᱵᱟᱝ᱾ ᱟᱵᱚ ᱫᱚ ᱱᱤᱛ ᱫᱚ ᱮᱠᱮᱱ ᱢᱤᱫ ᱵᱟᱨᱭᱟ ᱠᱚ ᱞᱮᱠᱷᱟ ᱦᱚᱲ ᱢᱮᱱᱟᱜᱼᱟ, we have to promote ourselves and with that our society. ᱟᱫᱚ ᱱᱚᱣᱟ ᱠᱟᱹᱢᱤ ᱞᱟᱹᱜᱤᱫ ᱛᱮ ᱚᱱᱟ ᱠᱚᱫᱚ ᱟᱯᱮ ᱱᱚᱰᱮ ᱛᱟᱦᱮᱸ ᱦᱚᱲ ᱯᱮ ᱦᱩᱫᱤᱥ ᱧᱟᱢ ᱮᱫᱟ᱾ ᱤᱧ ᱫᱚ अपना भी प्रमोट करते हैं, समाज को भी प्रमोट करते हैं, प्राउडली, जहाँ भी मौका मिलता है। ᱡᱮᱞᱮᱠᱟ ᱥᱟᱣᱩᱛᱷ ᱟᱢᱮᱨᱤᱠᱟᱧ ᱪᱟᱞᱟᱣ ᱞᱮᱱᱟ ᱢᱤᱫᱴᱮᱡ ᱠᱚᱱᱯᱷᱟᱨᱮᱱᱥ ᱨᱮ 5 ᱵᱚᱪᱷᱚᱨ ᱞᱟᱦᱟ᱾ तो तुम इतना आदमी है, सर, आप तो पुराने हैं, आप भी कुछ बोलिए। ᱡᱟᱦᱟᱸᱧ ᱛᱮᱭᱟᱨ ᱜᱚᱫ ᱮᱱᱟ᱾ ᱟᱫᱚ ᱪᱮᱫ ᱤᱧ ᱨᱚᱲ ᱠᱮᱫᱟ ᱚᱸᱰᱮ ᱫᱚ, ᱥᱟᱵᱡᱮᱠᱴ ᱫᱚ ᱤᱱᱰᱤᱡᱤᱱᱟᱥ ᱢᱮᱰᱤᱥᱤᱱ ᱮᱱᱰ ᱯᱷᱩᱰ᱾ ᱟᱪᱪᱷᱟ᱾ ᱱᱩᱭ ᱯᱷᱩᱞᱤᱭᱟᱹ ᱥᱟᱞᱟᱜ ᱠᱤᱥᱤ ᱠᱚ ᱠᱳᱭ ᱤᱱᱴᱟᱨᱮᱥᱴ ᱱᱟᱦᱤᱸ᱾ अपना बोल दिए। तो बाद में बहुत पसंद किया तो छाप दिया पेपर में। ᱵᱟᱦ᱾ ᱟᱫᱚ ᱚᱱᱠᱟ ᱠᱩᱨᱩᱢᱩᱴᱩ ᱞᱮ᱾ ᱟᱪᱪᱷᱟ, ᱦᱚᱞᱟ ᱢᱟᱦᱫᱮᱨ ᱜᱚᱵᱷᱚᱨᱱᱚᱨ ᱴᱷᱮᱱ ᱦᱚᱞᱟ ᱧᱟᱯᱟᱢ ᱟᱹᱰᱤ ᱢᱟᱱ ᱢᱚᱨᱡᱟᱫᱟ ᱮᱢᱟᱫᱤᱧᱟ᱾ ᱟᱨ ᱞᱟᱥᱴ ᱨᱮ ᱠᱩᱞᱤ ᱠᱤᱫᱤᱧᱟ, "कितना उम्र है आपका?" ᱵᱟᱹᱧ ᱟᱸᱡᱚᱢ ᱫᱟᱲᱮᱭᱟᱫᱟ᱾ ᱟᱪᱪᱷᱟ᱾ हम आपका कुछ बोलते जा रहे थे, तो डीसी ने उम्र बताइए। ᱟᱪᱪᱷᱟ᱾ ᱟᱫᱚᱧ ᱢᱮᱛᱟᱭᱟ, 88। वो भी क्वालिफिकेशन हो गया। इस उम्र में भी देखिए आदमी कितना एक्टिव है, कर रहा है, हाँ। एक्टिविटी है। सब कुछ है। क्रिएटिविटी है। ᱯᱷᱟᱭᱫᱟ, ᱚᱱᱮ ᱚᱱᱠᱟ ᱥᱚᱢᱚᱭ ᱧᱮᱞ ᱠᱟᱛᱮ, ᱚᱯᱚᱨᱪᱩᱱᱤᱴᱤ ᱧᱮᱞ ᱠᱟᱛᱮ, ᱞᱟᱹᱞᱟᱹᱭ ᱠᱟᱛᱮ, ᱟᱢᱟᱜ ᱯᱨᱚᱢᱳᱴ ᱢᱮ, ᱥᱚᱢᱟᱡᱟᱜ ᱯᱨᱚᱢᱳᱴ ᱢᱮ᱾ ᱡᱚᱦᱟᱨ ᱤᱧ ᱢᱮᱛᱟ ᱫᱮᱭᱟ, सीखिए, उनको बोले कि आप भी यहाँ आए हुए हैं, सीखिए थोड़ा सा। ᱟᱫᱚ ᱰᱟᱠᱛᱟᱨ ᱥᱟᱦᱮᱵ, ᱤᱧ ᱢᱮᱢᱮᱱ ᱠᱟᱱᱟ ᱡᱮ ᱤᱧ ᱪᱟᱞᱟᱣ ᱨᱮᱭᱟᱜ ᱢᱚᱠᱟᱧ ᱧᱟᱢ ᱠᱮᱫᱟ ᱤᱭᱟᱹᱨᱮ, ᱱᱚᱣᱟ ᱪᱮᱫ ᱠᱚ ᱢᱮᱱᱟ, ᱟᱞᱤᱜᱚᱲ ᱢᱩᱥᱞᱤᱢ ᱤᱭᱩᱱᱤᱵᱷᱟᱨᱥᱤᱴᱤ, 100 years before, Muslim, not Urdu university, not language, Urdu not, ᱦᱮᱸ, ᱢᱩᱥᱞᱤᱢ ᱤᱭᱩᱱᱤᱵᱷᱟᱨᱥᱤᱴᱤ, ᱠᱚᱢᱩᱱᱤᱴᱤ᱾ ᱤᱱᱟᱹ ᱯᱚᱨᱮᱧ ᱪᱟᱞᱟᱣ ᱮᱱᱟ ᱱᱚᱣᱟ ᱤᱭᱟᱹ ᱵᱟᱱᱟᱨᱚᱥ ᱤᱭᱩᱱᱤᱵᱷᱟᱨᱥᱤᱴᱤ, ᱦᱤᱱᱫᱩ university, not Hindi, not language, community, Hindu. ᱚᱱᱟᱛᱮᱧ ᱨᱤᱠᱟᱹ ᱠᱮᱫᱟ ᱡᱮ ᱡᱩᱫᱤ ᱵᱟᱱᱟᱨᱚᱥ ᱨᱮ ᱦᱤᱱᱫᱩ ᱤᱭᱩᱱᱤᱵᱷᱟᱨᱥᱤᱴᱤ ᱦᱩᱭ ᱫᱟᱲᱮᱭᱟᱜᱼᱟ ᱟᱨ ᱟᱞᱤᱜᱚᱲ ᱨᱮ ᱢᱩᱥᱞᱤᱢ university, then why not Santhal university? ᱟᱫᱚ ᱱᱚᱣᱟ ᱦᱟᱨᱟ ᱵᱩᱨᱩ ᱞᱟᱹᱜᱤᱫ ᱛᱮ ᱤᱧ ᱫᱚ ᱱᱤᱛ ᱦᱚᱧ ᱠᱩᱨᱩᱢᱩᱴᱩᱭᱟ, ᱞᱟᱥᱴ ᱡᱤᱵᱚᱱ ᱫᱷᱟᱹᱵᱤᱡ ᱟᱢ ᱦᱚᱸᱢ ᱡᱩᱲᱟᱹᱣ ᱟᱠᱟᱱ ᱜᱮᱭᱟ᱾ ᱟᱨ ᱱᱤᱛᱚᱝ ᱱᱚᱣᱟ ᱮᱠᱴ ᱯᱟᱥ ᱞᱮᱫ ᱠᱷᱟᱡ ᱜᱮ ᱱᱚᱣᱟ ᱯᱨᱟᱭᱵᱷᱮᱴ ᱯᱟᱵᱽᱞᱤᱠ ᱯᱟᱨᱴᱱᱟᱨᱥᱤᱯ, PPP model, ᱱᱚᱣᱟ ᱵᱚ ᱵᱮᱱᱟᱣ, KG to PG, Santali language, English ᱛᱟᱦᱮᱱᱟ, ᱤᱱᱴᱟᱨᱱᱮᱥᱱᱟᱞ ᱛᱟᱦᱮᱱᱟ, ᱨᱮᱥᱤᱰᱮᱱᱥᱤᱭᱟᱞ᱾ ᱟᱫᱚ ᱱᱚᱣᱟ ᱵᱟᱠᱷᱨᱟ ᱜᱮ ᱢᱤᱫᱴᱟᱝ ᱫᱤᱥ ᱦᱩᱫᱤᱥ ᱪᱮᱫ ᱞᱮᱠᱟ ᱨᱮᱵᱚ ᱦᱟᱨᱟ ᱵᱩᱨᱩᱭᱟ, ᱱᱤᱛ ᱫᱷᱟᱹᱵᱤᱡ ᱯᱮᱱᱰᱤᱝ ᱢᱮᱱᱟᱜᱼᱟ᱾ ᱱᱩᱭ ᱦᱮᱢᱚᱱᱛ ᱥᱚᱨᱮᱱ ᱥᱚᱨᱠᱟᱨ ᱴᱷᱮᱡ ᱢᱟᱱᱮ 25 ᱠᱷᱚᱱ 30 ᱡᱟᱦᱟᱸ ᱤᱭᱟᱹ ᱠᱟᱱᱟ, ᱯᱨᱟᱭᱵᱷᱮᱴ ᱤᱭᱩᱱᱤᱵᱷᱟᱨᱥᱤᱴᱤ, ᱵᱚᱞᱮ ᱚᱱᱟ ᱠᱚᱫᱚ ᱮᱠᱴ ᱮ ᱯᱟᱥ ᱠᱮᱜᱼᱟ ᱵᱤᱫᱷᱟᱱ ᱥᱚᱵᱷᱟ ᱨᱮ᱾ ᱱᱤᱛ ᱦᱟᱞᱮ ᱨᱮ ᱱᱩᱭ ᱵᱮᱱᱟᱣ ᱠᱮᱫᱟᱭ ᱪᱮᱫ? ᱫᱩᱨᱜᱟ ᱥᱚᱨᱮᱱ ᱤᱭᱩᱱᱤᱵᱷᱟᱨᱥᱤᱴᱤ ᱵᱮᱱᱟᱣ ᱠᱮᱫᱟᱭ ᱫᱮᱣᱜᱷᱚᱨ ᱨᱮ᱾ ᱡᱟᱠ ᱜᱮ, ᱟᱡᱟᱜ ᱥᱚᱨᱠᱟᱨ ᱟᱡᱟᱜ ᱢᱚᱱᱢᱟᱱᱤ ᱜᱮᱭᱟᱱ ᱮ ᱢᱮᱱᱟ, ᱢᱮᱱᱠᱷᱟᱱ ᱢᱤᱫᱴᱟᱝ ᱠᱚᱢᱩᱱᱤᱴᱤ ᱵᱮᱥ ᱱᱚᱣᱟ ᱚᱞᱨᱮᱰᱤ ᱯᱮᱱᱰᱤᱝ ᱢᱮᱱᱟᱜᱼᱟ, ᱱᱚᱣᱟ ᱨᱤᱠᱚᱢᱮᱱᱰ ᱡᱩᱛ ᱟᱠᱟᱱᱟ ᱡᱮ ᱱᱚᱣᱟ ᱫᱚ 20 ᱮᱠᱚᱨ ᱡᱟᱭᱜᱟ ᱢᱮᱱᱟᱜᱼᱟ, ᱯᱨᱚᱯᱳᱡᱽ ᱮᱨᱤᱭᱟ, ᱱᱚᱣᱟ ᱨᱮᱭᱟᱜ ᱢᱮᱯ ᱠᱚ ᱵᱮᱱᱟᱣ ᱟᱠᱟᱱᱟ᱾ ᱟᱨ ᱱᱚᱣᱟ ᱢᱮᱯ ᱨᱮ ᱵᱮᱱᱟᱣ ᱟᱠᱟᱱᱟ ᱠᱚᱢ ᱥᱮ ᱠᱚᱢ ᱱᱚᱣᱟ ᱨᱮ 100 ᱮᱠᱚᱨ ᱡᱟᱭᱜᱟ ᱡᱚᱢᱤᱱ ᱱᱚᱣᱟ ᱮᱠᱚᱨ ᱨᱮᱭᱟᱜ ᱱᱤᱛᱚᱝ ᱱᱚᱣᱟ ᱨᱮᱭᱟᱜ ᱢᱮᱱᱟᱜᱼᱟ, 100 ᱮᱠᱚᱨ᱾ ᱮᱱᱠᱷᱟᱱ ᱱᱩᱱ ᱢᱟᱨᱟᱝ ᱢᱤᱫᱴᱮᱱ ᱯᱨᱚᱡᱮᱠᱴ ᱟᱵᱚᱣᱟᱜ ᱢᱟᱱᱮ ᱯᱟᱵᱽᱞᱤᱠ ᱰᱳᱱᱮᱥᱚᱱ ᱛᱮᱫᱚ ᱵᱟᱭ ᱜᱟᱱᱚᱜᱼᱟ, ᱜᱚᱨᱢᱮᱱᱴ ᱟᱜ ᱥᱟᱯᱳᱨᱴ ᱮᱠᱫᱚᱢ ᱱᱤᱛᱟᱱᱛ ᱫᱚᱨᱠᱟᱨ ᱠᱟᱱᱟ᱾ ᱟᱫᱚ ᱤᱧ ᱱᱚᱣᱟ ᱦᱟᱞᱮ ᱨᱮᱜᱮ ᱱᱟᱦᱟᱜ ᱤᱧ ᱜᱚᱵᱷᱚᱨᱱᱚᱨ ᱴᱷᱮᱱ ᱧᱟᱯᱟᱢ ᱤᱧ ᱨᱤᱠᱟᱹ ᱟᱠᱟᱫᱟ, ᱟᱨ ᱢᱮᱰᱚᱢ ᱦᱚᱸ ᱢᱮᱢᱳᱨᱮᱱᱰᱟᱢ ᱤᱧ ᱮᱢ ᱟᱠᱟᱫᱮᱭᱟ, ᱞᱮ ᱪᱟᱞᱟᱣ ᱟᱠᱟᱫᱮᱭᱟ ᱦᱟᱸᱰᱮ ᱫᱤᱞᱞᱤ ᱨᱮ, ᱡᱮ ᱟᱢ ᱱᱚᱣᱟ ᱨᱮᱭᱟᱜ ᱨᱮᱠᱚᱢ᱾ ᱛᱚᱵᱮ ᱩᱱᱤ ᱢᱮᱰᱚᱢ ᱯᱟᱦᱴᱟ ᱠᱷᱚᱱᱟᱜ ᱠᱳᱱᱳ ᱨᱮᱥᱯᱚᱱᱥ ᱱᱤᱛ ᱦᱚᱸ ᱵᱟᱝ ᱧᱟᱢ ᱞᱮᱱᱟ᱾ ᱱᱚᱣᱟ ᱠᱚᱞᱮ ᱮᱢ ᱟᱠᱟᱫᱮᱭᱟ ᱡᱮ ᱟᱢᱮᱢ ᱛᱟᱦᱮᱸ ᱠᱟᱱᱟ ᱡᱷᱟᱲᱠᱷᱚᱸᱰ ᱨᱮ ᱜᱚᱵᱷᱚᱨᱱᱚᱨ, ᱩᱱ ᱫᱚ ᱟᱢ ᱞᱮ ᱤᱱᱵᱷᱟᱭᱤᱴ ᱞᱮᱫ ᱢᱮᱭᱟ ᱟᱨ ᱱᱚᱣᱟ ᱞᱮ ᱵᱮᱱᱟᱣ ᱟᱠᱟᱫᱟ᱾ ᱪᱮᱫ ᱞᱮᱠᱟᱨᱮ ᱱᱚᱣᱟ ᱢᱤᱫᱴᱟᱝ ᱴᱨᱟᱭᱵᱮᱞ ᱤᱭᱩᱱᱤᱵᱷᱟᱨᱥᱤᱴᱤ ᱵᱮᱱᱟᱜᱼᱟ? ᱟᱫᱚ ᱱᱚᱣᱟ ᱫᱚ tribal university, central tribal university ᱵᱮᱱᱟᱣ ᱨᱮᱭᱟᱜ ᱯᱨᱚᱯᱳᱡᱟᱞ ᱤᱧ ᱮᱢ ᱦᱚᱪᱚ ᱟᱠᱟᱫᱮᱭᱟ᱾ ᱵᱟᱝ, ᱟᱫᱚ ᱱᱤᱛ ᱦᱚᱸ it's never too late. ᱦᱮᱸ᱾ ᱢᱮᱱᱠᱷᱟᱱ ᱢᱤᱫᱴᱮᱡ ᱥᱟᱵ ᱟᱠᱟᱫᱟ ᱵᱚᱱ, ᱚᱠᱚᱭ ᱜᱮ ᱵᱟᱨᱭᱟ ᱦᱚᱲ ᱱᱚᱣᱟ ᱨᱮ ᱤᱱᱵᱷᱚᱞᱵᱷ ᱢᱮᱱᱟᱜ ᱵᱚᱱᱟ, we just have to keep knocking the door. ᱦᱳᱭ, ᱦᱳᱭ᱾ ᱪᱮᱫ ᱞᱮᱠᱟ ᱡᱩᱫᱤᱧ ᱞᱟᱹᱭᱟᱢ ᱠᱟᱱᱟ, ᱞᱤᱯᱤ ᱨᱮᱭᱟᱜ ᱡᱷᱟᱜᱽᱲᱟ᱾ ᱦᱳᱭ, ᱦᱳᱭ᱾ लिपि मिशन वाला जो है, पढ़ाए, सिखाए, जो भी किया, एक लिपि भी दिया। ᱦᱮᱸ, ᱨᱳᱢᱟᱱ ᱥᱠᱨᱤᱯᱴ᱾ ᱦᱮᱸ᱾ ᱦᱮᱸ᱾ ᱟᱪᱪᱷᱟ, ᱤᱱᱟᱹ ᱠᱟᱛᱮ ᱤᱱᱰᱤᱯᱮᱱᱰᱮᱱᱥ ᱦᱩᱭᱱᱟ, ᱵᱚᱱ ᱪᱟᱞᱟᱜ ᱜᱮᱭᱟ᱾ ᱛᱚ ᱤᱱᱰᱤᱭᱟ ᱜᱚᱵᱷᱚᱨᱱᱢᱮᱱᱴ ᱫᱚ ᱪᱮᱫ ᱪᱤᱠᱟ ᱠᱮᱫᱟ? ᱯᱷᱨᱤ ᱯᱷᱚᱨ ᱚᱞ और इम्प्लाइड प्रेशर डाल करके रीजनल ब्लॉक जहाँ जहाँ आप लोग हैं उसको, बिहार ᱨᱮᱫᱚ ᱫᱮᱵᱽᱱᱟᱜᱚᱨᱤ, ᱵᱟᱝᱜᱟᱞ ᱨᱮᱫᱚ ᱵᱟᱝᱞᱟ, ᱩᱲᱤᱥᱥᱟ ᱨᱮ ᱩᱲᱤᱭᱟ᱾ ᱩᱲᱤᱭᱟ᱾ ᱟᱨ after so many years Pandit Raghunath Murmu ᱦᱮᱡ ᱮᱱᱟ᱾ ᱚᱞ ᱪᱤᱠᱤ ᱦᱮᱡ ᱮᱱᱟ᱾ ᱟᱨ ᱦᱮᱸ, ᱱᱩᱠᱩ ᱦᱮᱡ ᱮᱱᱟ᱾ ᱟᱨ ᱱᱤᱛ ᱫᱚ who is winning? जो मेहनत करता है, दरवाजा खटखटाता है, वो और आप कहिए कि चाय कॉफी पी के 10 आदमी या in the campus of the church होगा, उसने तो वो गुरु ने गया तो उनको ही बोलते हैं कि खाली कॉफी, चाय और चर्च में भाषण देने से नहीं होगा। You have to go out और knock the door जहाँ it matters. ᱱᱩᱠᱩ ᱫᱚ ᱚᱱᱟ ᱠᱚ ᱚᱞ ᱞᱤᱯᱤ ᱣᱟᱞᱟ ᱫᱚ ᱠᱚ ᱵᱩᱡᱷᱟᱹᱣ ᱴᱷᱤᱠ ᱠᱟᱫᱟ᱾ ᱟᱪᱪᱷᱟ᱾ And they are winning. In spite of जो भी आदमी बोले। ᱟᱡᱠᱟᱞ ᱚᱱᱞᱟᱭᱤᱱ ᱨᱮ ᱠᱷᱚᱡᱮ संथाल जात है, लिपि क्या है, ᱛᱚ ᱢᱤᱫᱴᱮᱡ ᱚᱞᱪᱤᱠᱤ᱾ ᱚᱞᱪᱤᱠᱤ᱾ ᱟᱫᱚ ᱱᱚᱣᱟ ᱞᱟᱹᱜᱤᱫ ᱢᱤᱫᱴᱮᱡ ᱩᱱᱠᱩ ᱫᱚ ᱠᱚᱢ ᱥᱮ ᱠᱚᱢ ᱩᱲᱤᱥᱥᱟ ᱨᱮᱱ ᱥᱟᱱᱛᱟᱲ ᱫᱚ ᱟᱵᱚ ᱠᱷᱚᱡ ᱠᱚ ᱠᱚᱢ ᱜᱮᱭᱟ, ᱠᱚᱢ ᱜᱮ ᱚᱞᱚᱜ ᱯᱟᱲᱦᱟᱜ ᱢᱮᱱᱟᱜ ᱠᱚᱣᱟ᱾ ᱞᱮᱠᱤᱱ ᱛᱤᱱᱟᱹᱜ ᱢᱮᱱᱟᱜ ᱠᱚᱣᱟ, they are, I call them fanatics. ᱮᱠᱫᱚᱢ, fanatics. ᱮᱠᱫᱚᱢ᱾ ᱦᱮᱸ᱾ And they are winning the race. ᱟᱫᱚ ᱚᱱᱟ ᱤᱭᱟᱹᱛᱮ ᱡᱟᱦᱟᱸᱴᱟᱜ ᱠᱟᱹᱢᱤ ᱜᱮ ᱱᱚᱜᱼᱚ ᱱᱚᱣᱟ ᱫᱚ ᱟᱞᱚᱯᱮ ᱵᱟᱹᱜᱤᱭᱟ ᱱᱤᱛ ᱦᱟᱹᱵᱤᱡ᱾ ᱟᱫᱚ ᱚᱱᱟ ᱫᱚ ᱚᱠᱛᱮ ᱚᱠᱛᱮ ᱠᱟᱨ ᱞᱟᱜᱮ ᱨᱟᱦᱮᱜᱤ, हर एक काम में जो भी मौका मिले, डेलीगेट ले जाइए, ये कीजिए, वो कीजिए। ᱟᱫᱚ ᱚᱱᱟ ᱫᱚ ᱠᱩᱨᱩᱢᱩᱴᱩ ᱞᱮᱠᱷᱟᱡ eventually it will happen. कोई रीजन तो नहीं है, और ऐसी बात तो नहीं है कि यूनिवर्सिटी एक ही होना चाहिए, 10 भी होता है, 15 भी होता है। ᱵᱤᱞᱠᱩᱞ, ᱵᱤᱞᱠᱩᱞ᱾ ᱟᱫᱚ ᱱᱚᱣᱟ ᱞᱟᱹᱜᱤᱫ ᱫᱚ ᱱᱤᱛ ᱨᱮ ᱯᱨᱚᱭᱟᱥ ᱞᱟᱜᱟᱣ ᱨᱮ ᱛᱟᱦᱮᱱ ᱛᱟᱵᱚᱱ ᱯᱮ᱾ ᱟᱨ ᱟᱹᱠᱷᱤᱨ ᱨᱮ ᱢᱤᱫᱴᱤᱡ ᱠᱟᱛᱷᱟᱧ ᱞᱟᱹᱭᱟᱢ ᱠᱟᱱᱟ, ᱤᱧᱟᱹᱜ ᱡᱮ ᱚᱵᱡᱟᱨᱵᱷᱮᱱᱴ ᱢᱮᱱᱟᱜᱼᱟ, ᱛᱤᱱᱟᱹᱜ ᱦᱚᱲ ᱚᱞᱚᱜ ᱯᱟᱲᱦᱟᱜ ᱵᱚᱱ ᱪᱟᱞᱟᱣ ᱠᱟᱱᱟ, ᱚᱞᱚᱜ ᱠᱟᱱᱟ ᱵᱚᱱ, ᱢᱮᱱᱠᱷᱟᱱ ᱱᱤᱛ ᱦᱟᱹᱵᱤᱡ ᱟᱵᱚ ᱫᱚ ᱮᱠᱮᱱ ᱠᱤᱛᱟᱵᱤ ᱱᱚᱞᱮᱡᱽ ᱜᱮ ᱢᱮᱱᱟᱜ ᱛᱟᱵᱚᱱᱟ᱾ ᱚᱠᱟ ᱢᱮᱦᱱᱚᱛ ᱠᱟᱛᱮ ᱯᱟᱲᱦᱟᱜ ᱢᱮ, ᱰᱤᱜᱽᱨᱤ ᱧᱟᱢ ᱢᱮ, ᱞᱟᱹᱠᱛᱤ ᱢᱮᱱᱟᱜ ᱠᱷᱟᱡ ᱱᱚᱠᱨᱤ ᱨᱤᱡᱟᱨᱵᱷᱮᱥᱚᱱ ᱧᱟᱢ ᱢᱮ, ᱢᱮᱱᱠᱷᱟᱱ ᱥᱳᱪ ᱵᱤᱪᱟᱨ ᱫᱤᱢᱟᱜᱽ ᱵᱟᱝ ᱵᱚᱫᱚᱞᱚᱜ ᱠᱟᱱᱟ᱾ ᱪᱚᱞᱚ, ᱪᱚᱞᱚ᱾ ᱟᱫᱚ ᱚᱱᱟ ᱫᱚ ᱵᱟᱦᱨᱮ ᱠᱷᱚᱱ ᱧᱟᱢᱚᱜᱼᱟ, go out of the isolation. ᱟᱨ ᱵᱟᱡᱟᱨ ᱢᱮ ᱡᱟᱭᱮ, ᱞᱳᱜᱚᱱ ᱥᱮ ᱢᱤᱞᱤᱭᱮ ᱛᱚᱵ ᱦᱳᱛᱟ ᱦᱟᱭ᱾ ᱪᱚᱞᱚ, ᱟᱹᱰᱤ ᱟᱹᱰᱤ ᱥᱟᱨᱦᱟᱣ ᱰᱟᱠᱛᱟᱨ ᱫᱷᱚᱱᱤ ᱥᱚᱨᱮᱱ᱾ ᱢᱟ ᱮᱠᱫᱚᱢ ᱟᱞᱮ ᱢᱮᱬᱦᱮᱫ ᱛᱤ ᱢᱮᱬᱦᱮᱫ ᱡᱟᱸᱜᱟ ᱛᱟᱦᱮᱱ ᱵᱤᱱ, 100 ᱤᱭᱟᱨᱥ ᱯᱩᱨᱟᱹᱣ ᱵᱤᱱ᱾ ᱟᱨ ᱡᱟᱦᱟᱸ ᱟᱹᱵᱤᱱᱟᱜ ᱠᱩᱠᱢᱩ ᱠᱟᱱᱟ, ᱰᱨᱤᱢ, ᱱᱚᱣᱟ ᱥᱟᱠᱥᱮᱥᱚᱜ ᱞᱟᱹᱜᱤᱫ ᱡᱟᱦᱟᱸ ᱭᱚᱝ ᱡᱮᱱᱟᱨᱮᱥᱚᱱ ᱠᱟᱱᱟ ᱠᱚ, ᱱᱩᱠᱩ ᱵᱩᱥᱴ ᱟᱯ ᱠᱚ ᱦᱩᱭᱩᱜᱼᱟ, ᱱᱩᱠᱩ ᱢᱳᱴᱤᱵᱷᱮᱴ ᱠᱚ ᱦᱩᱭᱩᱜᱼᱟ᱾ ᱟᱨ ᱟᱜᱟᱢ ᱫᱤᱱ ᱨᱮᱫᱚ ᱟᱜᱟᱢ ᱨᱮᱭᱟᱜ ᱱᱟᱜᱟᱢ ᱫᱚ ᱡᱩᱣᱟᱹᱱ ᱠᱚᱜᱮ ᱠᱚ ᱚᱞᱟ ᱵᱚᱞᱮ᱾ ᱱᱩᱠᱩ ᱜᱮ ᱚᱱᱚᱞᱤᱭᱟᱹ, ᱱᱩᱠᱩ ᱜᱮ ᱚᱱᱚᱲᱦᱤᱭᱟᱹ, ᱱᱩᱠᱩ ᱜᱮ ᱯᱷᱟᱭᱴᱟᱨ, ᱱᱩᱠᱩ ᱜᱮ ᱨᱟᱭᱴᱟᱨ᱾ ᱟᱢ ᱛᱤᱱ ᱫᱤᱱ ᱡᱤᱣᱤᱫ ᱢᱮᱱᱟᱢᱟ, ᱟᱭᱰᱚᱞ ᱢᱮᱱᱟᱢᱟ, ᱟᱢ ᱟᱭᱰᱚᱞ ᱛᱟᱦᱮᱱᱟᱢ ᱟᱨ ᱢᱟᱨᱜᱫᱚᱨᱥᱚᱱ ᱩᱫᱩᱜ ᱢᱮ᱾ ᱱᱚᱣᱟ ᱟᱢᱟᱜ ᱟᱥᱤᱨᱵᱟᱫᱽ, ᱱᱚᱣᱟ ᱟᱥᱟ ᱛᱮᱜᱮ ᱢᱟ ᱟᱹᱰᱤ ᱟᱹᱰᱤ ᱥᱟᱨᱦᱟᱣ, ᱡᱚᱦᱟᱨ ᱜᱮ᱾